ᱡᱩᱫᱤ ᱦᱟᱹᱱᱤ ᱟᱵᱚ ᱞᱟᱹᱜᱤᱫ ᱪᱤᱱᱛᱟᱹᱭᱮᱫᱟ, ᱢᱮᱱᱠᱷᱟᱱ ᱟᱵᱚ ᱫᱚ ᱟᱵᱚ ᱞᱟᱹᱜᱤᱫ ᱵᱚ ᱪᱤᱱᱛᱟᱹᱭᱟ ᱥᱮ ᱵᱟᱝ? ᱪᱤᱱᱛᱟᱹᱭ ᱫᱚᱨᱠᱟᱨ ᱥᱮ? ᱟᱫᱚ ᱚᱱᱟᱛᱮ ᱦᱟᱹᱱᱤ ᱢᱮᱱᱫᱟᱭ, ᱵᱷᱟᱥᱟ ᱟᱫᱚᱜ ᱠᱟᱱ ᱛᱟᱯᱮᱭᱟ, ᱢᱟ ᱪᱤᱱᱛᱟᱹ ᱡᱚᱝ ᱯᱮ, ᱪᱮᱫ ᱞᱮᱠᱟᱛᱮ ᱵᱟᱧᱪᱟᱜᱼᱟ᱾ ᱟᱫᱚ ᱟᱵᱚ ᱫᱚ ᱱᱚᱰᱮ ᱵᱚᱱ ᱞᱟᱹᱭᱟ ᱡᱮ ᱟᱞᱮᱭᱟᱜ ᱟᱹᱫᱤᱵᱟᱹᱥᱤ ᱵᱷᱟᱥᱟ ᱵᱷᱟᱨᱚᱛ ᱫᱤᱥᱚᱢ ᱨᱮ ᱢᱤᱫᱴᱮᱡ ᱜᱮ ᱨᱟᱥᱴᱨᱤᱭᱚ ᱢᱟᱱᱭᱚᱛᱟ ᱯᱨᱟᱯᱛ ᱵᱷᱟᱥᱟ ᱢᱮᱱᱟᱜ ᱛᱟᱞᱮᱭᱟ, ᱡᱟᱦᱟᱸ ᱥᱟᱱᱛᱟᱞᱤ ᱵᱷᱟᱥᱟ, ᱚᱱᱟ ᱱᱚᱰᱮ ᱨᱟᱡᱽ ᱵᱷᱟᱥᱟ ᱵᱮᱱᱟᱣ ᱠᱟᱛᱟᱞᱮ᱾ ᱨᱟᱡᱽ ᱵᱷᱟᱥᱟ ᱡᱩᱫᱤ ᱵᱮᱱᱟᱜ ᱠᱟᱱᱟ, ᱢᱮᱱᱠᱷᱟᱱ ᱚᱱᱟ ᱵᱷᱟᱥᱟ ᱛᱮ ᱚᱞ ᱯᱟᱲᱦᱟᱣ ᱦᱩᱭᱩᱜᱚᱜᱼᱟ, ᱱᱚᱠᱨᱤ ᱪᱟᱹᱠᱨᱤ ᱠᱚ ᱧᱟᱢᱚᱜᱚᱜᱼᱟ, ᱟᱨ ᱥᱚᱵ ᱞᱮᱠᱟ ᱠᱤᱨᱤᱧ ᱟᱹᱠᱷᱨᱤᱧ ᱥᱟᱱᱛᱟᱞᱤ ᱯᱟᱹᱨᱥᱤ ᱛᱮᱜᱮ ᱦᱩᱭᱩᱜᱚᱜᱼᱟ, ᱚᱯᱷᱤᱥ ᱠᱚᱨᱮ, ᱠᱟᱨᱡᱟᱞᱚᱭ ᱠᱚᱨᱮ ᱥᱟᱱᱛᱟᱞᱤ ᱛᱮ ᱠᱟᱹᱢᱤ ᱦᱚᱨᱟ ᱦᱩᱭᱩᱜᱚᱜᱼᱟ᱾ ᱡᱮᱞᱮᱠᱟ ᱵᱟᱝᱜᱟᱞ ᱨᱮᱫᱚ ᱵᱟᱝᱞᱟ ᱵᱷᱟᱥᱟ ᱛᱮ, ᱩᱲᱤᱥᱥᱟ ᱨᱮ ᱩᱲᱤᱭᱟ ᱛᱮ, ᱢᱚᱦᱟᱨᱟᱥᱴᱨᱚ ᱨᱮ ᱢᱟᱨᱟᱴᱷᱤ ᱛᱮ, ᱜᱩᱡᱽᱨᱟᱴ ᱨᱮ ᱜᱩᱡᱽᱨᱟᱴᱤ ᱛᱮ, ᱯᱟᱧᱡᱟᱵ ᱨᱮ ᱯᱟᱧᱡᱟᱵᱤ ᱛᱮ, ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱚᱱᱠᱟ ᱜᱮ ᱡᱷᱟᱲᱠᱷᱚᱸᱰ ᱫᱚ ᱥᱟᱱᱛᱟᱞᱤ ᱯᱟᱹᱨᱥᱤ ᱛᱮ ᱦᱩᱭᱩᱜᱚᱜᱼᱟ᱾ ᱟᱫᱚ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱣ ᱞᱮᱱᱠᱷᱟᱱ ᱟᱵᱚ ᱱᱚᱰᱮ ᱟᱹᱫᱤᱵᱟᱹᱥᱤ ᱠᱚ ᱡᱟᱦᱟᱸ ᱢᱮᱱᱟᱜ ᱵᱚᱱᱟ, ᱱᱩᱠᱩ ᱱᱤᱛᱚᱜ ᱡᱟᱦᱟᱸ ᱠᱚᱠᱚᱭ ᱡᱩᱜᱤ ᱞᱮᱠᱟ ᱠᱚ ᱥᱟᱡᱟᱣ ᱟᱠᱟᱱᱟ, ᱩᱱᱠᱩ ᱱᱟᱜ ᱢᱟᱹᱞᱤᱠ ᱵᱚᱱ ᱵᱮᱱᱟᱣ ᱫᱟᱲᱮᱭᱟᱜᱼᱟ᱾ ᱵᱮᱱᱟᱜ ᱟᱵᱚᱱ ᱥᱮ ᱵᱟᱝ ᱵᱮᱱᱟᱜ? ᱟᱫᱚ ᱚᱱᱟ ᱠᱷᱟᱹᱛᱤᱨ ᱥᱟᱱᱛᱟᱞᱤ ᱯᱟᱹᱨᱥᱤ ᱱᱚᱰᱮ ᱨᱟᱡᱽ ᱵᱷᱟᱥᱟ ᱵᱚᱱ ᱠᱚᱠᱚᱭ ᱠᱟᱱᱟ᱾ ᱟᱨ ᱱᱚᱣᱟ ᱠᱟᱛᱷᱟ ᱦᱚᱸ ᱱᱚᱰᱮ ᱞᱮ ᱫᱚᱦᱚ ᱞᱮᱫᱟ᱾ ᱟᱫᱚ ᱱᱚᱣᱟ ᱠᱟᱛᱷᱟ ᱦᱚᱸ ᱩᱱᱠᱩ ᱫᱚ ᱵᱟᱠᱚ ᱯᱟᱥ ᱞᱮᱫᱟ, ᱵᱟᱠᱚ ᱵᱟᱲᱟᱭᱟ ᱠᱚ᱾ ᱟᱫᱚ ᱚᱱᱟᱛᱮ ᱱᱚᱣᱟ ᱦᱚᱸ ᱵᱟᱠᱚ ᱯᱟᱥ ᱞᱮᱫᱟ᱾ ᱟᱫᱚ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱜᱼᱟ, ᱱᱚᱣᱟ ᱢᱮᱥᱮᱡᱽ ᱟᱫᱚ ᱡᱩᱫᱤ ᱪᱟᱞᱟᱜᱼᱟ, ᱢᱮᱱᱠᱷᱟᱱ ᱫᱚ ᱡᱟᱦᱟᱸ ᱥᱚᱝᱭᱩᱠᱛ ᱨᱟᱥᱴᱨᱚ ᱠᱚ ᱜᱟᱞᱢᱟᱨᱟᱜ ᱠᱟᱱᱟ, ᱚᱸᱰᱮ ᱦᱟᱹᱵᱤᱡ ᱵᱤᱪᱟᱹᱨ ᱥᱮᱴᱮᱨᱚᱜᱼᱟ᱾ ᱢᱮᱱᱟ ᱠᱚ ᱠᱤ ᱵᱟᱝ, ᱱᱩᱠᱩ ᱫᱚ ᱨᱟᱡᱽ ᱵᱷᱟᱥᱟ ᱠᱚ ᱠᱚᱠᱚᱭ ᱠᱟᱱᱟ, ᱟᱠᱚᱣᱟᱜ ᱵᱷᱟᱥᱟ ᱵᱟᱧᱪᱟᱣ ᱞᱟᱹᱜᱤᱫ᱾ ᱟᱫᱚ ᱚᱱᱠᱟᱜᱮ ᱡᱟᱦᱟᱸ ᱠᱚ ᱡᱤᱱᱤᱥ ᱟᱹᱫᱤᱵᱟᱹᱥᱤᱭᱟᱜ ᱵᱟᱧᱪᱟᱣ ᱨᱮᱭᱟᱜ ᱠᱟᱱᱟ, ᱦᱟᱥᱟ ᱡᱩᱲᱩ, ᱵᱷᱟᱥᱟ ᱡᱩᱲᱩ, ᱫᱷᱚᱨᱚᱢ ᱡᱩᱲᱩ, ᱡᱟᱹᱛᱤ ᱡᱩᱲᱩ, ᱱᱚᱠᱨᱤ ᱡᱩᱲᱩ, ᱱᱚᱣᱟ ᱠᱚ ᱞᱟᱹᱜᱤᱫ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱟᱹᱭᱩᱨᱤᱭᱟᱹ ᱡᱟᱦᱟᱸᱭ ᱥᱟᱞᱠᱷᱟᱱ ᱢᱩᱨᱢᱩ ᱠᱟᱱᱟᱭ, ᱱᱩᱭᱟᱜ ᱠᱟᱹᱢᱤ ᱦᱚᱨᱟ ᱱᱤᱛ ᱦᱟᱹᱵᱤᱡ ᱯᱩᱨᱟᱹ ᱵᱷᱟᱨᱚᱛ ᱫᱤᱥᱚᱢ ᱨᱮ ᱥᱟᱛᱴᱟ ᱯᱨᱚᱫᱮᱥ ᱨᱮ, ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱚᱨᱩᱱᱟᱪᱚᱞ ᱯᱨᱚᱫᱮᱥ ᱟᱨ ᱛᱨᱤᱯᱩᱨᱟ ᱨᱮ ᱪᱟᱞᱟᱜ ᱠᱟᱱᱟ᱾ ᱟᱨ ᱵᱷᱟᱨᱚᱛ ᱫᱤᱥᱚᱢ ᱠᱷᱚᱱ ᱵᱟᱦᱨᱮ ᱫᱚ ᱱᱮᱯᱟᱞ, ᱵᱷᱩᱴᱟᱱ ᱟᱨ ᱵᱟᱝᱞᱟᱫᱮᱥ ᱨᱮᱦᱚᱸ ᱪᱟᱞᱟᱜ ᱠᱟᱱᱟ᱾ ᱟᱫᱚ ᱱᱩᱱᱟᱹᱜ ᱥᱟᱸᱜᱮ ᱨᱟᱡᱽ ᱨᱮ ᱟᱨ ᱫᱤᱥᱚᱢ ᱨᱮ ᱡᱟᱦᱟᱸᱭ ᱠᱟᱹᱢᱤ ᱠᱟᱱᱟᱭ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ ᱟᱨ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ, ᱟᱫᱚ ᱩᱱᱤ ᱫᱚ ᱟᱹᱭᱩᱨᱤᱭᱟᱹ ᱫᱚ᱾ ᱵᱟᱹᱠᱤ ᱠᱚᱫᱚ ᱡᱟᱦᱟᱸ ᱛᱤᱱᱟᱹᱜ ᱟᱵᱚ ᱥᱚᱝᱜᱚᱴᱷᱚᱱ ᱠᱚ ᱪᱟᱞᱟᱜ ᱠᱟᱱᱟ, ᱟᱹᱰᱤ ᱥᱟᱸᱜᱮ ᱥᱚᱝᱜᱚᱴᱷᱚᱱ ᱢᱮᱱᱟᱜᱼᱟ, ᱢᱤᱫᱴᱮᱱ ᱞᱩᱜᱩᱵᱩᱨᱩ ᱠᱚᱢᱤᱴᱤ ᱦᱚᱸ ᱢᱮᱱᱟᱜ ᱛᱟᱵᱚᱱᱟ, ᱢᱟᱨᱟᱝ ᱵᱩᱨᱩ ᱠᱚᱢᱤᱴᱤ ᱦᱚᱸ ᱢᱮᱱᱟᱜ ᱛᱟᱵᱚᱱᱟ, ᱚᱱᱠᱟ ᱜᱮ ᱡᱟᱦᱮᱨ ᱥᱮᱵᱟ ᱴᱨᱟᱥᱴ ᱢᱮᱱᱟᱜᱼᱟ, ᱮᱢᱟᱱ ᱮᱢᱟᱱ ᱫᱚᱢᱮ ᱥᱚᱝᱜᱚᱴᱷᱚᱱ ᱢᱮᱱᱟᱜᱼᱟ, ᱢᱮᱱᱠᱷᱟᱱ ᱚᱸᱰᱮ ᱫᱚ ᱵᱤᱪᱟᱹᱨ ᱫᱚ ᱵᱟᱹᱱᱩᱜᱼᱟ᱾ ᱟᱯᱮ ᱞᱩᱜᱩᱵᱩᱨᱩ ᱜᱷᱟᱱᱴᱟ ᱵᱟᱲᱮ ᱥᱟᱨᱱᱟ ᱫᱷᱚᱨᱚᱢ ᱜᱟᱲ ᱯᱮ ᱪᱟᱞᱟᱜ ᱠᱟᱱ ᱜᱮᱭᱟ ᱛᱚ, ᱠᱟᱨᱛᱤᱠ ᱠᱩᱱᱟᱹᱢᱤ ᱨᱮ? ᱞᱮᱠᱤᱱ ᱚᱸᱰᱮ ᱦᱟᱹᱵᱤᱡ ᱥᱟᱨᱱᱟ ᱫᱷᱚᱨᱚᱢ ᱠᱚᱞᱚᱢ ᱠᱳᱰ ᱠᱚ ᱧᱟᱢ ᱢᱟ, ᱯᱨᱟᱠᱨᱤᱛᱤᱠ ᱯᱩᱡᱟᱹ ᱟᱹᱫᱤᱵᱟᱹᱥᱤ ᱠᱚ ᱱᱚᱣᱟ ᱵᱟᱠᱚ ᱨᱚᱠᱷᱟ ᱫᱟᱲᱮ ᱠᱟᱣᱫᱟ, ᱱᱤᱛ ᱦᱟᱹᱵᱤᱡ ᱵᱟᱠᱚ ᱨᱚᱠᱷᱟ ᱫᱟᱲᱮ ᱠᱟᱣᱫᱟ᱾ ᱟᱨ ᱱᱤᱛ ᱦᱟᱹᱵᱤᱡ ᱥᱚᱨᱠᱟᱨ ᱴᱷᱮᱱ ᱱᱚᱣᱟ ᱰᱤᱢᱟᱱᱰ ᱵᱟᱠᱚ ᱫᱚᱦᱚ ᱫᱟᱲᱮ ᱠᱟᱣᱫᱟ᱾ ᱟᱫᱚ ᱠᱚ ᱞᱟᱹᱭᱟ, ᱯᱟᱹᱦᱤᱞ ᱨᱮ ᱞᱩᱜᱩ ᱵᱩᱨᱩ ᱨᱮᱫᱚ ᱟᱵᱚᱨᱮᱱ ᱵᱚᱸᱜᱟ ᱵᱩᱨᱩ ᱠᱚ ᱫᱩᱲᱩᱵ ᱞᱮᱱᱟ, ᱟᱪᱟᱨ ᱞᱮᱫᱟ ᱠᱚ, ᱵᱤᱪᱟᱹᱨ ᱞᱮᱫᱟ ᱠᱚ ᱡᱮ ᱟᱹᱫᱤᱵᱟᱹᱥᱤ ᱵᱮᱵᱚᱥᱛᱷᱟ ᱪᱮᱫ ᱞᱮᱠᱟ ᱪᱟᱞᱟᱜ ᱛᱟᱵᱚᱱᱟ ᱥᱚᱢᱟᱡᱽ ᱨᱮ, ᱚᱱᱟ ᱠᱚ ᱵᱤᱪᱟᱹᱨ ᱠᱟᱛᱮ ᱟᱵᱚ ᱠᱚ ᱫᱚᱦᱚ ᱦᱚᱴᱚᱣᱟᱜ ᱵᱚᱱᱟ᱾ ᱢᱮᱱ ᱟᱠᱚ, 12 ᱥᱤᱧ 12 ᱧᱤᱫᱟᱹ ᱠᱚ ᱵᱤᱪᱟᱹᱨ ᱞᱮᱫᱟ ᱟᱨ ᱟᱵᱚ ᱥᱟᱢᱟᱝ ᱨᱮᱠᱚ ᱫᱚᱦᱚ ᱦᱚᱴᱚᱣᱟᱜ ᱵᱚᱱᱟ᱾ ᱥᱟᱹᱨᱤ ᱠᱟᱛᱷᱟ ᱠᱟᱱᱟ᱾ ᱞᱮᱠᱤᱱ ᱟᱵᱚ ᱡᱮ ᱱᱤᱛᱚᱜ ᱚᱸᱰᱮ ᱠᱚ ᱡᱟᱦᱟᱸ ᱠᱚ ᱟᱭᱳᱡᱚᱱ ᱮᱫᱟ, 23 ᱵᱚᱪᱷᱚᱨ ᱯᱩᱨᱟᱹᱣ ᱮᱱᱟ᱾ ᱟᱫᱚ 23 ᱵᱚᱪᱷᱚᱨ ᱨᱮᱫᱚ ᱪᱮᱫ ᱠᱚ ᱜᱚᱴᱟ ᱠᱮᱫ ᱛᱟᱵᱚᱱᱟ, ᱟᱯᱮ ᱯᱮ ᱞᱟᱹᱭ ᱫᱟᱲᱮᱭᱟᱜᱼᱟ? ᱛᱚᱵᱮ ᱪᱮᱫ ᱞᱟᱹᱜᱤᱫ ᱠᱚ ᱫᱩᱲᱩᱵ ᱠᱟᱱᱟ ᱚᱸᱰᱮ? ᱢᱮᱞᱟ ᱜᱮ ᱥᱮ ᱚᱱᱟ ᱫᱚ ᱦᱩᱭᱱᱟ? ᱪᱮᱫ ᱜᱮ ᱵᱟᱠᱚ ᱜᱚᱴᱟ ᱫᱟᱲᱮ ᱠᱟᱣᱫᱟ ᱱᱤᱛ ᱦᱟᱹᱵᱤᱡ᱾ ᱢᱤᱫ ᱧᱤᱫᱟᱹ ᱥᱮᱨᱮᱧ ᱟᱠᱚ, ᱫᱩᱨᱟᱝ ᱟᱠᱚ, ᱟᱠᱚᱨᱮᱱ ᱱᱚᱝᱠᱟ ᱠᱚ ᱪᱷᱟᱹᱴᱭᱟᱹᱨᱚᱜᱼᱟ, ᱱᱚᱝᱠᱟ ᱠᱚ ᱵᱟᱯᱞᱟᱜᱼᱟ, ᱱᱚᱝᱠᱟ ᱠᱚ ᱵᱷᱟᱸᱰᱟᱱᱚᱜᱼᱟ, ᱠᱷᱟᱹᱞᱤ ᱚᱱᱟ ᱜᱮᱠᱚ ᱞᱟᱹᱭᱟ᱾ ᱟᱨ ᱟᱹᱫᱤᱵᱟᱹᱥᱤ ᱥᱚᱢᱟᱡᱽ ᱢᱟᱱᱮ ᱪᱮᱫ ᱮ ᱧᱟᱧᱟᱢ ᱠᱟᱱᱟ, ᱪᱮᱫ ᱠᱷᱟᱹᱛᱤᱨ ᱛᱮ ᱟᱫᱚᱜ ᱠᱟᱱᱟ, ᱚᱱᱟ ᱨᱮᱭᱟᱜ ᱵᱤᱪᱟᱹᱨ ᱫᱚ ᱩᱱᱠᱩ ᱴᱷᱮᱱ ᱵᱟᱹᱱᱩᱜᱼᱟ᱾ ᱡᱩᱫᱤ ᱥᱟᱨᱱᱟ ᱫᱷᱚᱨᱚᱢ ᱠᱚᱞᱚᱢ ᱠᱳᱰ, ᱫᱷᱚᱨᱚᱢ ᱨᱮᱭᱟᱜ ᱞᱟᱭᱥᱮᱱᱥ ᱠᱚ ᱦᱟᱛᱟᱣ ᱫᱟᱲᱮᱭᱟᱜᱼᱟ, ᱢᱮᱱᱠᱷᱟᱱ ᱞᱩᱜᱩ ᱵᱩᱨᱩ ᱦᱚᱸ ᱟᱫᱚᱜᱼᱟ᱾ ᱦᱤᱱᱫᱩ ᱠᱟᱨᱚᱱ ᱦᱚᱸ ᱦᱤᱱᱫᱩ ᱠᱟᱨᱚᱱ ᱦᱩᱭᱩᱜ ᱥᱩᱨᱩ ᱟᱠᱟᱱᱟ᱾ ᱢᱟᱨᱟᱝ ᱵᱩᱨᱩ ᱦᱚᱸ ᱱᱚᱜᱼᱚᱭ ᱟᱵᱚᱣᱟᱜ ᱢᱟᱨᱟᱝ ᱵᱩᱨᱩ ᱢᱟᱱᱮ ᱟᱹᱫᱤᱵᱟᱹᱥᱤ ᱟᱵᱚ ᱥᱟᱱᱛᱟᱲ ᱠᱚᱣᱟᱜ ᱫᱚ ᱥᱚᱵ ᱠᱷᱚᱱ ᱵᱚᱲᱚ ᱵᱚᱸᱜᱟ ᱩᱱᱤ ᱠᱟᱱ ᱛᱟᱵᱚᱱᱟ, ᱠᱟᱱᱟᱭ ᱥᱮ ᱵᱟᱝ ᱠᱟᱱᱟ? ᱡᱟᱦᱟᱸ ᱨᱮᱜᱮᱢ ᱵᱚᱸᱜᱟ, ᱢᱟᱨᱟᱝ ᱵᱩᱨᱩ ᱫᱚᱢ ᱞᱟᱦᱟᱭᱮ ᱜᱮᱭᱟ, ᱥᱮ ᱵᱟᱝ? ᱞᱮᱠᱤᱱ ᱱᱤᱛᱚᱜ 5 ᱡᱟᱱᱩᱣᱟᱨᱤ 2023 ᱨᱮ ᱚᱱᱟ ᱡᱷᱟᱲᱠᱷᱚᱸᱰ ᱨᱤᱱᱤᱡ ᱥᱚᱨᱠᱟᱨ ᱦᱮᱢᱟᱱᱛ ᱥᱚᱨᱮᱱ ᱚᱞ ᱠᱟᱛᱮ ᱡᱟᱹᱨᱤ ᱠᱚ ᱮᱢᱟ ᱠᱚᱣᱟ᱾ ᱪᱤᱴᱷᱤ ᱢᱮᱱᱟᱜᱼᱟ ᱟᱵᱚ ᱴᱷᱮᱱ, ᱩᱱᱠᱩ ᱡᱟᱹᱨᱤ ᱠᱚ ᱚᱞ ᱠᱟᱛᱮ ᱮᱢᱟ ᱠᱚᱣᱟ᱾ ᱟᱫᱚ ᱚᱞ ᱠᱟᱛᱮ ᱮᱢᱟ ᱠᱚ ᱠᱷᱟᱱ ᱱᱚᱣᱟ ᱞᱟᱹᱜᱤᱫ ᱡᱟᱦᱟᱸ ᱛᱤᱱᱟᱹᱜ ᱜᱮ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚ, ᱱᱮᱛᱟ ᱠᱚ ᱢᱮᱱᱟᱜ ᱠᱚ, ᱱᱚᱣᱟ ᱵᱟᱧᱪᱟᱣ ᱞᱟᱹᱜᱤᱫ ᱚᱠᱚᱭ ᱠᱟᱛᱷᱟ ᱵᱟᱠᱚ ᱨᱚᱲ ᱞᱮᱫᱟ᱾ ᱟᱹᱫᱤᱵᱟᱹᱥᱤ ᱥᱮᱸᱜᱮᱞ ᱟᱵᱷᱤᱭᱟᱱ ᱟᱨ ᱥᱟᱞᱠᱷᱟᱱ ᱢᱩᱨᱢᱩ ᱢᱟᱨᱟᱝ ᱵᱩᱨᱩ ᱵᱷᱟᱨᱚᱛ ᱡᱟᱛᱨᱟᱭ ᱚᱞ ᱠᱮᱫᱟ, ᱢᱟᱨᱟᱝ ᱵᱩᱨᱩ ᱵᱟᱧᱪᱟᱣ ᱵᱷᱟᱨᱚᱛ ᱡᱟᱛᱨᱟ᱾ ᱟᱨ ᱥᱟᱞᱠᱷᱟᱱ ᱢᱩᱨᱢᱩ ᱢᱮᱢᱮᱱ ᱠᱟᱱᱟ ᱱᱤᱛᱚᱜ ᱨᱮᱦᱚᱸ, ᱢᱮᱱ ᱮᱫᱟᱭ ᱦᱤᱱᱫᱩ ᱠᱚ ᱡᱮᱞᱮᱠᱟ ᱨᱟᱢ ᱢᱚᱱᱫᱤᱨ ᱵᱷᱟᱨᱚᱛ ᱡᱟᱛᱨᱟ ᱠᱚ ᱚᱰᱚᱝ ᱠᱮᱫᱟ ᱟᱨ ᱟᱡᱳᱫᱤᱭᱟ ᱨᱮ ᱵᱟᱵᱨᱤ ᱢᱚᱥᱡᱤᱫ ᱨᱟᱹᱯᱩᱫ ᱠᱟᱛᱮ ᱨᱟᱢ ᱢᱚᱱᱫᱤᱨ ᱠᱚ ᱵᱮᱱᱟᱣ ᱠᱮᱫᱟ᱾ ᱟᱫᱚ ᱥᱟᱞᱠᱷᱟᱱ ᱢᱩᱨᱢᱩᱭ ᱢᱮᱢᱮᱱ ᱠᱟᱱᱟ, ᱚᱱᱟ ᱫᱚᱞ ᱛᱮᱜᱮ ᱟᱵᱚ ᱵᱚᱱ ᱟᱱᱫᱳᱞᱚᱱᱟ᱾ ᱟᱨ ᱥᱟᱞᱠᱷᱟᱱ ᱢᱩᱨᱢᱩᱭ ᱢᱮᱱ ᱠᱮᱫᱟ, ᱡᱩᱫᱤ ᱟᱯᱮ ᱱᱚᱣᱟ ᱪᱟᱭᱤᱱ ᱠᱚᱠᱚ ᱦᱟᱛ ᱟᱠᱟᱫ ᱛᱟᱞᱮᱭᱟ, ᱚᱱᱟ ᱢᱟᱨᱟᱝ ᱵᱩᱨᱩ ᱞᱤᱠᱷᱤᱛ ᱨᱩᱯ ᱛᱮ ᱵᱟᱝ ᱯᱮ ᱣᱟᱯᱟᱥ ᱠᱟᱜ ᱛᱟᱞᱮᱭᱟ, ᱢᱮᱱᱠᱷᱟᱱ ᱢᱟᱨᱟᱝ ᱵᱩᱨᱩ ᱵᱟᱧᱪᱟᱣ ᱵᱷᱟᱨᱚᱛ ᱭᱟᱛᱨᱟ ᱱᱚᱜᱼᱚᱭ ᱞᱮ ᱚᱛᱚᱨ ᱟᱠᱟᱫᱼᱟ᱾ ᱟᱨ ᱯᱩᱨᱟᱹ ᱵᱷᱟᱨᱚᱛ ᱫᱤᱥᱚᱢ ᱨᱮᱱ ᱦᱚᱲ ᱞᱮ ᱡᱩᱢᱤᱫ ᱠᱚᱣᱟ ᱟᱨ 1 ᱞᱟᱠᱷ ᱥᱮᱸᱜᱮᱞ ᱥᱮᱱᱟ ᱞᱟᱹᱭ ᱛᱮᱞᱮ ᱪᱟᱞᱟᱜᱼᱟ ᱟᱨ ᱡᱚᱭᱱ ᱢᱚᱱᱫᱤᱨ ᱞᱮ ᱫᱷᱟᱥᱟᱣ ᱦᱚᱴᱚ ᱠᱟᱜᱼᱟ, ᱢᱟᱨᱟᱝ ᱵᱩᱨᱩ ᱞᱮ ᱵᱟᱧᱪᱟᱣᱮ ᱛᱟᱞᱮᱭᱟ᱾ ᱚᱱᱟ ᱠᱟᱨᱚᱱ ᱛᱮ ᱫᱤᱞᱞᱤ ᱨᱮ ᱱᱩᱭ ᱠᱚ ᱠᱮᱥ ᱟᱫᱮᱭᱟ ᱥᱟᱞᱠᱷᱟᱱ ᱢᱩᱨᱢᱩ᱾ ᱡᱚᱭᱱ ᱠᱚ ᱫᱤᱞᱞᱤ ᱨᱮᱠᱚ ᱠᱮᱥ ᱟᱫᱮᱭᱟ, ᱩᱱᱤ ᱢᱮᱱ ᱠᱮᱫᱟ, "ᱴᱷᱤᱠ ᱜᱮᱭᱟ, ᱠᱮᱥ ᱟᱫᱤᱧᱟ ᱯᱮ, ᱡᱮᱞ ᱤᱧ ᱪᱟᱞᱟᱜᱼᱟ, ᱞᱮᱠᱤᱱ ᱱᱚᱰᱮᱧ ᱡᱟᱸᱪ ᱦᱚᱪᱚᱭᱟ, ᱱᱚᱰᱮ ᱯᱟᱸᱪᱣᱤ ᱚᱱᱩᱥᱩᱪᱤ ᱨᱮ ᱩᱞᱞᱚᱝᱜᱷᱚᱱ ᱦᱩᱭ ᱟᱠᱟᱱᱟ ᱥᱮ ᱵᱟᱝ, CNT ᱠᱟᱹᱱᱩᱱ ᱨᱮ ᱩᱞᱞᱚᱝᱜᱷᱚᱱ ᱦᱩᱭ ᱟᱠᱟᱱᱟ ᱥᱮ ᱵᱟᱝ᱾ ᱡᱩᱫᱤ ᱱᱚᱣᱟ ᱠᱚ ᱩᱞᱞᱚᱝᱜᱷᱚᱱ ᱦᱩᱭ ᱟᱠᱟᱱᱟ, ᱢᱮᱱᱠᱷᱟᱱ ᱟᱯᱮ ᱜᱮ ᱡᱮᱞ ᱤᱧ ᱵᱷᱮᱡᱟ ᱯᱮ᱾" ᱛᱟᱭᱚᱢ ᱫᱚ ᱡᱚᱭᱱ ᱠᱚ ᱥᱟᱱᱛ ᱩᱛᱟᱹᱨ ᱮᱱᱟ, ᱪᱮᱫ ᱜᱮ ᱵᱟᱠᱚ ᱨᱚᱲ ᱨᱩᱣᱟᱹᱲ ᱞᱮᱫᱟ᱾ ᱟᱫᱚ ᱟᱨᱦᱚᱸ ᱠᱟᱛᱷᱟ, ᱮᱠᱫᱚᱢ ᱛᱟᱡᱟ ᱠᱟᱛᱷᱟ ᱟᱯᱮᱧ ᱞᱟᱹᱭ ᱟᱯᱮ ᱠᱟᱱᱟ᱾ ᱱᱚᱜᱼᱚᱭ ᱯᱟᱨᱚᱢᱮᱱ 19 ᱡᱩᱞᱟᱭ ᱦᱤᱞᱳᱜ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱟᱱᱛ ᱥᱚᱨᱮᱱ ᱟᱨ ᱟᱡ ᱨᱮᱱ ᱯᱚᱨᱤᱵᱟᱨ ᱠᱚᱞᱯᱚᱱᱟ ᱥᱚᱨᱮᱱ ᱢᱟᱨᱟᱝ ᱵᱩᱨᱩ ᱠᱤᱱ ᱪᱟᱞᱟᱣ ᱞᱮᱱᱟ᱾ ᱟᱨ ᱢᱟᱨᱟᱝ ᱵᱩᱨᱩ ᱠᱤᱱ ᱪᱟᱞᱟᱣ ᱞᱮᱱᱟ, ᱛᱚ ᱠᱚᱞᱯᱚᱱᱟ ᱥᱚᱨᱮᱱ ᱫᱚ ᱜᱟᱱᱰᱮ ᱵᱤᱫᱷᱟᱱ ᱥᱚᱵᱷᱟ ᱠᱷᱚᱱ ᱩᱯᱪᱩᱱᱟᱣ ᱮ ᱞᱟᱹᱲᱦᱟᱹᱭ ᱠᱟᱱ ᱛᱟᱦᱮᱱᱟ ᱟᱨ ᱦᱮᱢᱟᱱᱛ ᱥᱚᱨᱮᱱ ᱫᱚ ᱡᱮᱞ ᱨᱮ ᱛᱟᱦᱮᱸ ᱞᱮᱱᱟ᱾ ᱩᱱ ᱥᱚᱢᱚᱭ ᱠᱚᱞᱯᱚᱱᱟ ᱥᱚᱨᱮᱱ ᱫᱚ ᱢᱟᱨᱟᱝ ᱵᱩᱨᱩᱭ ᱪᱟᱞᱟᱣ ᱞᱮᱱᱟ ᱟᱨ ᱫᱤᱥᱚᱢ ᱢᱟᱹᱡᱷᱤ ᱛᱷᱟᱱ ᱡᱟᱦᱟᱸ ᱢᱮᱱᱟᱜ ᱛᱟᱵᱚᱱᱟ, ᱚᱸᱰᱮ ᱜᱟᱪᱷᱮ ᱞᱮᱫᱼᱟ, ᱢᱟᱱᱟᱱ ᱞᱮᱫᱼᱟᱭ ᱡᱮ ᱤᱧ ᱜᱟᱱᱰᱮ ᱵᱤᱫᱷᱟᱱ ᱥᱚᱵᱷᱟ ᱪᱩᱱᱟᱹᱣ ᱤᱧ ᱡᱤᱛᱟᱹᱜ ᱢᱟ ᱟᱨ ᱦᱮᱢᱟᱱᱛ ᱥᱚᱨᱮᱱ ᱡᱮᱞ ᱠᱷᱚᱱᱮ ᱚᱰᱚᱠᱚᱜ ᱢᱟ᱾ ᱡᱩᱫᱤ ᱱᱚᱣᱟ ᱵᱟᱱᱟᱨ ᱠᱟᱹᱢᱤ ᱥᱟᱹᱛ ᱮᱱ ᱛᱤᱧᱟ, ᱢᱮᱱᱠᱷᱟᱱ ᱱᱚᱰᱮ ᱫᱚ ᱤᱧ ᱫᱚ ᱜᱟᱪᱷᱮ ᱛᱤᱧ ᱮᱢᱟ, ᱢᱮᱨᱚᱢ ᱵᱚᱫᱟ᱾ ᱚᱱᱠᱟᱭ ᱜᱟᱪᱷᱤ ᱠᱮᱫᱟ᱾ ᱟᱫᱚ ᱚᱱᱟ ᱞᱟᱹᱜᱤᱫ ᱜᱮ 19 ᱡᱩᱞᱟᱭ ᱨᱮᱫᱚ ᱵᱟᱱᱟᱨ ᱠᱤᱱ ᱪᱟᱞᱟᱣ ᱮᱱᱟ᱾ ᱟᱨ ᱵᱟᱱᱟᱨ ᱠᱤᱱ ᱪᱟᱞᱟᱣ ᱮᱱ ᱠᱷᱟᱡ ᱫᱚ ᱚᱸᱰᱮ ᱟᱴ ᱴᱟ ᱢᱮᱨᱚᱢ ᱠᱤᱱ ᱯᱨᱚᱛᱤᱫᱤᱱ ᱞᱟᱫᱮ ᱤᱫᱤ ᱠᱮᱫ ᱠᱚᱣᱟ᱾ ᱟᱴ ᱴᱟ ᱢᱮᱨᱚᱢ ᱠᱤᱱ ᱞᱟᱫᱮ ᱤᱫᱤ ᱠᱮᱫ ᱠᱚᱣᱟ᱾ ᱚᱱᱟᱨᱮ ᱚᱸᱰᱮ ᱨᱮᱱ ᱱᱟᱭᱠᱮ ᱠᱟᱱᱟᱭ ᱡᱟᱦᱟᱸ ᱪᱟᱸᱫᱩᱞᱟᱞ ᱥᱚᱨᱮᱱ, ᱩᱱᱤ ᱪᱟᱸᱫᱩᱞᱟᱞ ᱴᱩᱰᱩ, ᱩᱱᱤ ᱠᱩᱞᱤᱭᱮ ᱠᱟᱱ ᱛᱟᱦᱮᱱᱟ᱾ ᱩᱱᱤ ᱞᱟᱹᱭ ᱠᱮᱫᱟᱭ ᱡᱮ ᱟᱴ ᱴᱟ ᱢᱮᱨᱚᱢ ᱠᱤᱱ ᱟᱹᱜᱩ ᱞᱮᱫ ᱠᱚᱣᱟ᱾ ᱟᱫᱚ ᱟᱴ ᱴᱟ ᱢᱮᱨᱚᱢ ᱨᱮ ᱯᱳᱸᱲ ᱵᱚᱫᱟ, ᱵᱚᱞᱟ ᱵᱚᱫᱟ ᱟᱨ ᱦᱮᱸᱫᱮ ᱵᱚᱫᱟ ᱫᱚ ᱱᱚᱰᱮ ᱠᱤᱱ ᱟᱹᱛᱤᱧ ᱠᱮᱫ ᱠᱚᱣᱟ, ᱟᱨ ᱵᱟᱹᱠᱤ ᱫᱚ ᱵᱟᱹᱠᱤᱱ ᱟᱹᱛᱤᱧ ᱞᱮᱫ ᱠᱚᱣᱟ᱾ ᱟᱫᱚᱧ ᱠᱩᱞᱤᱭᱮ ᱠᱟᱱᱟ, "ᱜᱚᱢᱠᱮ, ᱟᱫᱚ ᱵᱚᱸᱜᱟ ᱱᱚᱰᱮ ᱫᱚᱵᱤᱱ ᱵᱚᱸᱜᱟ ᱞᱮᱫ ᱠᱚᱣᱟ ᱥᱮ ᱵᱟᱝ ᱢᱤᱫᱴᱮᱱ?" ᱢᱮᱱᱫᱟᱭ, "ᱵᱟᱝ, ᱵᱚᱸᱜᱟ ᱜᱮ, ᱪᱮᱫᱟᱜ ᱥᱮ ᱱᱮᱛᱟᱨ ᱠᱤᱱ ᱢᱤᱫᱴᱮᱱ ᱜᱟᱱ ᱫᱚ ᱵᱚᱸᱜᱟ ᱜᱮ ᱤᱫᱤᱭᱮᱫ ᱠᱚᱣᱟ᱾ ᱚᱱᱟᱛᱮ ᱯᱳᱸᱲ ᱵᱚᱫᱟ ᱫᱚ ᱱᱚᱰᱮ ᱠᱤᱱ ᱵᱚᱸᱜᱟ ᱠᱮᱫᱮᱭᱟ, ᱟᱨ ᱵᱟᱹᱠᱤ ᱠᱚᱫᱚ ᱚᱱᱛᱮ ᱠᱚ ᱤᱫᱤ ᱠᱮᱫ ᱠᱚᱣᱟ, ᱦᱟᱸᱰᱮ ᱥᱴᱮᱡᱽ ᱠᱚ ᱥᱟᱡᱟᱣ ᱟᱠᱟᱫ ᱛᱟᱦᱮᱱᱟ, ᱚᱸᱰᱮ ᱠᱚ ᱮᱢᱟᱜ ᱠᱮᱫ ᱠᱚᱣᱟ, ᱥᱚᱲᱮ ᱠᱮᱫ ᱠᱚᱣᱟ ᱠᱚ, ᱯᱨᱚᱥᱟᱫ ᱠᱚ ᱞᱮᱠᱟ ᱠᱚ ᱦᱟᱹᱴᱤᱧ ᱵᱟᱲᱟ ᱠᱮᱫ ᱠᱚᱣᱟ᱾" ᱟᱫᱚ ᱚᱸᱰᱮ ᱵᱚᱸᱜᱟ ᱵᱩᱨᱩ ᱦᱩᱭᱮᱱ ᱛᱮ 20 ᱛᱟᱹᱨᱤᱠᱷ ᱦᱤᱞᱳᱜ ᱫᱚ ᱛᱩᱨᱟᱹᱛ ᱡᱚᱭᱱ ᱥᱚᱢᱟᱡᱽ ᱨᱮᱱ ᱦᱚᱲ ᱠᱚ ᱟᱱᱫᱳᱞᱚᱱ ᱠᱮᱫᱟ᱾ ᱢᱮᱱᱫᱟ ᱱᱚᱰᱮ ᱫᱚ ᱟᱞᱮᱭᱟᱜ ᱠᱟᱱᱟ, ᱡᱚᱭᱱ ᱥᱚᱢᱟᱡᱽ ᱨᱮᱭᱟᱜ ᱠᱟᱱᱟ ᱱᱚᱣᱟ ᱢᱟᱨᱟᱝ ᱵᱩᱨᱩ ᱫᱚ᱾ ᱟᱨ ᱱᱚᱣᱟ ᱢᱟᱨᱟᱝ ᱵᱩᱨᱩ ᱨᱮᱫᱚ ᱵᱟᱹᱞᱤ ᱯᱟᱴᱷᱟ ᱫᱚ ᱵᱟᱝ ᱪᱟᱞᱟᱜᱼᱟ᱾ ᱥᱚᱨᱠᱟᱨ ᱨᱮᱭᱟᱜ ᱜᱟᱭᱤᱰᱞᱟᱭᱤᱱ ᱢᱮᱱᱟᱜᱼᱟ, ᱱᱚᱰᱮ ᱵᱟᱹᱞᱤ ᱯᱟᱴᱷᱟ ᱵᱚᱱᱫ ᱜᱮᱭᱟ᱾ ᱪᱤᱠᱟᱹᱛᱮ ᱱᱚᱝᱠᱟ ᱦᱩᱭᱮᱱᱟ? ᱟᱫᱚ ᱩᱱ ᱨᱮᱫᱚ ᱛᱟᱭᱚᱢ ᱫᱚ ᱪᱮᱫ ᱪᱤᱠᱟᱹᱭᱮᱱᱟ? 21 ᱛᱟᱹᱨᱤᱠᱷ ᱫᱚ ᱵᱟᱝ, 22 ᱛᱟᱹᱨᱤᱠᱷ ᱨᱮᱫᱚ ᱟᱨᱦᱚᱸ ᱚᱱᱟ ᱠᱚᱨᱮᱱ ᱦᱚᱲ ᱞᱟᱹᱭᱛᱮ ᱟᱨ ᱯᱨᱚᱥᱟᱥᱚᱱ ᱟᱨ ᱚᱸᱰᱮᱱ SDO, ᱰᱩᱢᱨᱤ SDO ᱞᱟᱹᱭᱛᱮ ᱫᱩᱲᱩᱵ ᱠᱚ ᱫᱚᱦᱚ ᱠᱮᱫᱟ᱾ ᱟᱨ ᱫᱩᱲᱩᱵ ᱠᱚ ᱫᱚᱦᱚ ᱠᱮᱫᱟ᱾ ᱚᱸᱰᱮ ᱫᱚ ᱢᱤᱫᱴᱮᱡ ᱢᱟᱨᱟᱝ ᱵᱩᱨᱩ ᱥᱚᱝᱥᱛᱷᱟᱱ ᱠᱟᱛᱮ ᱪᱟᱞᱟᱜ ᱠᱟᱱᱟ, ᱥᱟᱢᱟᱡᱤᱠ ᱥᱚᱝᱜᱚᱴᱷᱚᱱ, ᱚᱱᱟ ᱨᱮᱱ ᱢᱟᱦᱟᱥᱚᱪᱤᱵᱽ ᱫᱚ ᱠᱟᱱᱟᱭ ᱢᱟᱦᱟᱵᱤᱨ ᱢᱩᱨᱢᱩ᱾ ᱩᱱᱤ ᱥᱴᱮᱴᱢᱮᱱᱴ ᱮ ᱮᱢ ᱠᱮᱫᱟ ᱡᱮ ᱵᱟᱝ ᱛᱚ ᱦᱮᱢᱟᱱᱛ ᱥᱚᱨᱮᱱ ᱫᱚ ᱵᱚᱸᱜᱟ ᱵᱩᱨᱩ ᱠᱟᱛᱮ ᱯᱚᱞᱚᱢ ᱟᱠᱟᱱ ᱛᱟᱦᱮᱱᱟᱭ, ᱤᱱᱟᱹ ᱛᱟᱭᱚᱢ ᱚᱠᱚᱭ ᱪᱚᱝ ᱚᱸᱰᱮ ᱫᱚ ᱢᱮᱨᱚᱢ ᱠᱚ ᱵᱚᱸᱜᱟ ᱠᱮᱫᱮᱭᱟ, ᱩᱱᱤ ᱫᱚ ᱵᱟᱭ ᱵᱚᱸᱜᱟ ᱟᱠᱟᱫᱮᱭᱟ᱾ ᱟᱫᱚ ᱛᱟᱭᱚᱢ ᱛᱮ SDO ᱮ ᱢᱮᱱ ᱮᱫᱟ, "तो इसका जांच किया जाएगा।" ᱟᱫᱚ ᱢᱟᱦᱟᱵᱤᱨ ᱢᱩᱨᱢᱩᱭ ᱢᱮᱱ ᱮᱫᱟ, "कोई असामाजिक तत्व होगा।" ᱟᱫᱚ SDO ᱮ ᱢᱮᱱ ᱮᱫᱟ, "अच्छा, इसका जांच होगा, जांच करके देखा जाएगा कौन ऐसा किया है, माने उस पर कार्रवाई होगा।" ᱚᱱᱠᱟ ᱩᱱᱠᱩ ᱫᱚᱠᱚ ᱢᱟᱴ ᱢᱮᱱ ᱵᱟᱲᱟ ᱠᱟᱫᱟ᱾ ᱟᱫᱚ ᱢᱟᱴ ᱢᱮᱱ ᱵᱟᱲᱟ ᱠᱟᱫᱟ ᱠᱚ, ᱚᱱᱟ ᱨᱮᱭᱟᱜ ᱢᱟᱱᱮ ᱛᱷᱚᱲᱟ ᱟᱯᱮ ᱵᱩᱡᱷᱟᱹᱣ ᱛᱟᱵᱚᱱ ᱯᱮ᱾ ᱡᱩᱫᱤ ᱢᱟᱨᱟᱝ ᱵᱩᱨᱩ ᱡᱩᱜᱽ ᱡᱩᱜᱽ ᱠᱷᱚᱱ ᱟᱵᱚᱣᱟᱜ ᱠᱟᱱᱟ, ᱟᱨ ᱡᱟᱦᱟᱸ ᱫᱤᱥᱚᱢ ᱢᱟᱹᱡᱷᱤ ᱛᱷᱟᱱ ᱟᱵᱚᱣᱟᱜ ᱠᱟᱱᱟ, ᱢᱮᱱᱠᱷᱟᱱ ᱚᱸᱰᱮ ᱪᱮᱫᱟᱜ ᱟᱵᱚᱣᱟᱜ ᱞᱮᱠᱟᱛᱮ ᱵᱚᱸᱜᱟ ᱵᱩᱨᱩ ᱵᱟᱝ ᱦᱩᱭᱩᱜᱼᱟ? ᱦᱩᱭᱩᱜ ᱫᱚᱨᱠᱟᱨ ᱥᱮ ᱵᱟᱝ ᱦᱩᱭᱩᱜ ᱫᱚᱨᱠᱟᱨ? ᱦᱩᱭᱩᱜ ᱫᱚᱨᱠᱟᱨ ᱥᱮ? ᱟᱨ ᱡᱩᱫᱤ ᱦᱮᱢᱟᱱᱛ ᱥᱚᱨᱮᱱ ᱱᱚᱰᱮ ᱵᱚᱸᱜᱟ ᱟᱠᱟᱫᱮᱭᱟᱭ ᱢᱮᱨᱚᱢ, ᱢᱮᱱᱠᱷᱟᱱ ᱨᱚᱲ ᱫᱟᱭ ᱥᱮ ᱟᱞᱮᱭᱟᱜ ᱫᱤᱥᱚᱢ ᱢᱟᱹᱡᱷᱤ ᱛᱷᱟᱱ ᱠᱟᱱᱟ, ᱟᱞᱮᱭᱟᱜ ᱯᱚᱨᱚᱢᱯᱚᱨᱟ ᱦᱤᱥᱟᱹᱵ ᱛᱮ ᱪᱤᱠᱟᱹᱛᱮ ᱵᱟᱹᱧ ᱵᱚᱸᱜᱟ ᱵᱩᱨᱩᱜᱼᱟ? ᱮᱠᱫᱚᱢ ᱤᱧ ᱵᱚᱸᱜᱟ ᱵᱩᱨᱩ ᱠᱟᱱ ᱜᱮᱭᱟ, ᱵᱚᱸᱜᱟ ᱟᱠᱟᱱ, ᱪᱤᱠᱟᱹᱛᱮ ᱵᱟᱹᱧ ᱵᱚᱸᱜᱟ? ᱚᱲᱟᱜ ᱮᱴᱟᱜ ᱠᱟᱛᱮ ᱨᱚᱲ ᱥᱮ ᱵᱟᱝ ᱨᱚᱲ ᱥᱮ? ᱞᱮᱠᱤᱱ ᱪᱮᱫᱟᱜ ᱠᱟᱛᱷᱟᱭ ᱩᱠᱩ ᱠᱟᱱᱟ ᱚᱸᱰᱮ? ᱪᱮᱫᱟᱜ ᱮ ᱩᱠᱩ ᱠᱟᱱᱟ? ᱩᱱᱤ ᱮᱠᱪᱩᱭᱮᱞᱤ 5 ᱡᱟᱱᱩᱣᱟᱨᱤ 2023 ᱨᱮ ᱡᱟᱭᱱ ᱨᱮ ᱟᱹᱠᱷᱨᱤᱧ ᱟᱠᱟᱫᱟ, ᱦᱚᱲ ᱠᱟᱛᱮ ᱮᱢ ᱠᱟᱜ ᱠᱚᱣᱟ, ᱩᱠᱩ ᱦᱩᱭᱩᱜ ᱠᱟᱱ ᱛᱟᱭᱟ ᱠᱟᱛᱷᱟ᱾ ᱞᱮᱠᱤᱱ ᱱᱚᱣᱟ ᱱᱤᱛᱚᱜ ᱨᱚᱲ ᱦᱩᱭᱩᱜ ᱪᱟᱹᱦᱤ ᱥᱮ ᱠᱤ ᱡᱟᱭᱱ ᱠᱚ ᱴᱷᱮᱱᱤᱧ ᱟᱹᱠᱷᱨᱤᱧ ᱪᱩᱠᱟᱹᱣ ᱠᱟᱫᱟ, ᱱᱚᱰᱮ ᱫᱚ ᱵᱟᱝ ᱵᱚᱸᱜᱟ ᱵᱩᱨᱩ ᱦᱩᱭᱩᱜᱼᱟ, ᱚᱱᱟ ᱛᱮᱧ ᱩᱠᱩᱭᱮᱫᱟ, ᱱᱚᱣᱟ ᱞᱟᱹᱭ ᱪᱟᱹᱦᱤ ᱥᱮ? ᱚᱱᱟ ᱦᱚᱸ ᱛᱚ ᱵᱟᱭ ᱨᱚᱲ ᱫᱟᱲᱮᱭᱟᱜ ᱠᱟᱱᱟ᱾ ᱚᱱᱟ ᱛᱚ ᱟᱢ ᱞᱟᱹᱭ ᱦᱩᱭᱩᱜ ᱛᱟᱢᱟ, ᱮᱭᱟ ᱛᱤᱧ ᱟᱹᱠᱷᱨᱤᱧ ᱠᱟᱫᱟ, ᱵᱚᱸᱜᱟ ᱵᱩᱨᱩ ᱵᱟᱝ ᱪᱟᱞᱟᱜᱼᱟ, ᱚᱱᱟ ᱨᱚᱲ ᱦᱩᱭᱩᱜ ᱛᱟᱢᱟ᱾ ᱟᱨ ᱵᱟᱠᱷᱟᱡ ᱨᱚᱲ ᱦᱩᱭᱩᱜ ᱛᱟᱢᱟ, ᱟᱞᱮᱭᱟᱜ ᱠᱟᱱᱟ, ᱪᱤᱠᱟᱹ ᱛᱮᱵᱤᱱ ᱵᱚᱸᱜᱟᱜᱼᱟ? ᱠᱞᱤᱭᱟᱨ ᱨᱚᱲ ᱦᱩᱭᱩᱜ ᱛᱟᱭ ᱥᱮ? ᱞᱮᱠᱤᱱ ᱚᱠᱟᱴᱟᱜ ᱜᱮ ᱵᱟᱭ ᱨᱚᱲ ᱠᱟᱱᱟ, ᱵᱤᱪ ᱵᱤᱪ ᱠᱷᱚᱱᱮ ᱯᱟᱨᱚᱢ ᱪᱟᱞᱟᱜ ᱞᱟᱹᱜᱤᱫ᱾ ᱟᱨᱦᱚᱸ ᱯᱨᱚᱥᱟᱥᱚᱱ ᱠᱚ ᱢᱮᱱᱫᱟ, ᱟᱥᱟᱢᱟᱡᱤᱠ ᱛᱟᱛᱛᱚ ᱦᱳᱜᱟ᱾ ᱟᱫᱚ ᱢᱮᱱᱫᱟ, ᱟᱥᱟᱢᱟᱡᱤᱠ ᱛᱟᱞ ᱫᱚ ᱰᱩᱢᱵᱩᱡ ᱢᱟᱹᱫᱟᱹᱲᱤ ᱥᱟᱶ ᱫᱚ ᱚᱠᱚᱭ ᱠᱚ ᱫᱟᱬᱟ ᱵᱟᱲᱟᱭ ᱠᱟᱱᱟ? ᱯᱟᱛᱟ ᱥᱟᱶ ᱫᱚ ᱪᱮᱫ ᱯᱮ ᱪᱤᱠᱟᱹᱭᱮᱫᱟ? ᱥᱮ ᱵᱟᱝ? ᱢᱩᱡ ᱢᱟᱹᱫᱟᱹᱲᱤ ᱨᱮ ᱥᱩᱨᱪᱷᱟ ᱨᱮᱫᱚ ᱛᱤᱱᱟᱹᱜ ᱜᱟᱹᱲᱤ ᱠᱚ ᱯᱷᱚᱸᱥ ᱠᱚ ᱛᱟᱦᱮᱱ ᱠᱟᱱᱟ, ᱛᱟᱦᱮᱱ ᱠᱟᱱᱟ ᱠᱚ ᱥᱮ ᱵᱟᱝ? ᱟᱨ ᱩᱱᱠᱩ ᱛᱟᱞᱟᱨᱮ ᱟᱥᱟᱢᱟᱡᱤᱠ ᱛᱟᱞ ᱠᱚ ᱚᱸᱰᱮ ᱵᱚᱞᱚᱜᱼᱟᱭ? ᱵᱟᱭ ᱵᱚᱞᱚᱜᱼᱟ᱾ ᱛᱤᱱᱟᱹᱜ ᱠᱚ ᱮᱲᱮᱭᱮᱫ ᱵᱚᱱᱟ, ᱢᱟᱥᱮ ᱵᱩᱡᱷᱟᱹᱣ ᱛᱟᱵᱚᱱ ᱯᱮ᱾ ᱟᱵᱚ ᱠᱚ ᱮᱲᱮᱭᱮᱫ ᱵᱚᱱᱟ ᱥᱮ ᱵᱟᱝ? ᱟᱸᱫᱷᱟᱭᱮᱫ ᱵᱚᱱᱟ ᱠᱚ ᱥᱮ ᱵᱟᱝ? ᱛᱚ ᱱᱚᱜᱼᱚ ᱱᱚᱝᱠᱟᱱ ᱟᱸᱫᱷᱟ ᱠᱚ ᱚᱸᱰᱮ ᱛᱤᱱ ᱠᱚ ᱵᱤᱪᱟᱹᱨ ᱠᱟᱱᱟ ᱦᱟᱭ ᱥᱠᱩᱞ ᱢᱚᱭᱫᱟᱱ᱾ ᱩᱱᱠᱩ ᱥᱟᱞᱟᱜ ᱠᱚ ᱜᱟᱛᱮᱜᱼᱟ ᱟᱵᱚ? ᱪᱮᱫ ᱯᱮ ᱢᱮᱱᱟ, ᱜᱟᱛᱮᱜ ᱟᱵᱚ? ᱟᱫᱚ ᱱᱚᱜᱼᱚᱭ ᱱᱚᱝᱠᱟ ᱵᱤᱪᱟᱹᱨ ᱦᱩᱭᱩᱜ ᱠᱟᱱᱟ, ᱚᱱᱟ ᱠᱚᱜᱮ ᱟᱹᱫᱤᱵᱟᱹᱥᱤ ᱥᱮᱸᱜᱮᱞ ᱟᱵᱷᱤᱭᱟᱱ ᱨᱮ ᱧᱮᱞ ᱩᱨᱩᱢ ᱞᱮᱫᱟ, ᱚᱱᱟ ᱵᱤᱪᱟᱹᱨ ᱨᱮ ᱦᱟᱹᱯᱤᱫ ᱞᱮᱱᱟ᱾ ᱟᱫᱚ ᱱᱚᱜᱼᱚᱭ ᱱᱚᱝᱠᱟ ᱜᱮ ᱢᱟᱨᱟᱝ ᱵᱩᱨᱩ ᱵᱟᱧᱪᱟᱣ ᱨᱮ ᱟᱵᱚᱭᱤᱡ ᱠᱚ ᱠᱟᱹᱢᱤ ᱠᱟᱱᱟ᱾ ᱱᱚᱜᱼᱚᱭ ᱥᱟᱱᱛᱟᱲᱤ ᱯᱟᱹᱨᱥᱤ ᱞᱟᱹᱜᱤᱫ ᱞᱤᱧ ᱞᱟᱹᱭ ᱠᱮᱫ ᱛᱟᱵᱚᱱᱟ᱾ ᱟᱨ ᱱᱤᱛᱚᱜ ᱱᱚᱜᱼᱚᱭ ᱵᱤᱡᱚᱭ ᱴᱩᱰᱩᱭ ᱞᱟᱹᱭ ᱠᱮᱫ ᱜᱮᱭᱟ, ᱠᱩᱲᱵᱤ ᱦᱚᱸ, ᱟᱨ ᱚᱱᱟ ᱥᱟᱶ ᱥᱟᱶᱛᱮ ᱟᱨᱦᱚᱸ ᱟᱹᱰᱤ ᱜᱟᱱ ᱡᱟᱹᱛᱤ ᱟᱹᱫᱤᱵᱟᱹᱥᱤ ᱵᱮᱱᱟᱣ ᱞᱟᱹᱜᱤᱫ ᱯᱩᱨᱟᱹ ᱠᱚ ᱟᱱᱫᱳᱞᱚᱱ ᱮᱫᱟ᱾ ᱮᱠᱫᱚᱢ ᱨᱮᱞ ᱨᱳᱰ ᱪᱟᱠᱟ ᱠᱚ ᱡᱟᱢ ᱮᱫᱟ, ᱚᱱᱤᱥᱪᱤᱛ ᱠᱟᱞ ᱦᱟᱹᱵᱤᱡ 3 ᱫᱤᱱ ᱠᱚ ᱵᱚᱱᱫ ᱞᱮᱫᱟ᱾ ᱡᱩᱫᱤ ᱱᱚᱝᱠᱟ ᱜᱮᱠᱚ ᱵᱚᱱᱫᱟ, ᱢᱮᱱᱠᱷᱟᱱ ᱥᱟᱱᱟᱢ ᱱᱮᱛᱟ ᱱᱤᱛ ᱨᱮᱦᱚᱸ ᱥᱟᱭᱤᱱ ᱠᱟᱛᱮ ᱠᱚ ᱮᱢ ᱠᱟᱜ ᱛᱟᱠᱚ ᱜᱮᱭᱟ᱾ ᱟᱨ ᱥᱟᱱᱟᱢ ᱱᱮᱛᱟ ᱡᱩᱫᱤ ᱯᱟᱨᱞᱟᱢᱮᱱᱴ ᱨᱮᱠᱚ ᱥᱟᱯᱳᱨᱴ ᱠᱮᱫ ᱠᱚᱣᱟ, ᱢᱮᱱᱠᱷᱟᱱ ᱠᱚ ᱵᱟᱱᱟᱜᱼᱟ ᱥᱮ ᱵᱟᱝ? ᱟᱨ ᱡᱩᱫᱤ ᱠᱚ ᱵᱮᱱᱟᱣ ᱮᱱᱟ, ᱢᱮᱱᱠᱷᱟᱱ ᱟᱵᱚ ᱩᱱᱠᱩ ᱠᱚ ᱛᱤᱭᱟᱹᱜ ᱩᱛᱟᱹᱨ ᱵᱚᱱᱟ ᱥᱮ ᱵᱟᱝ? ᱡᱮ ᱦᱚᱸ ᱱᱤᱛ ᱟᱵᱚᱨᱮᱱ ᱜᱤᱫᱟᱹᱨ ᱯᱤᱫᱟᱹᱨ ᱠᱚ ᱯᱟᱲᱦᱟᱣᱮᱫ ᱠᱚᱣᱟ, ᱱᱚᱠᱨᱤ ᱪᱟᱹᱠᱨᱤ ᱠᱚ ᱧᱟᱢ ᱫᱟᱲᱮᱭᱟᱜ ᱠᱟᱱᱟ, ᱡᱩᱫᱤ ᱩᱱᱠᱩ ᱠᱚ ᱵᱮᱱᱟᱣ ᱮᱱᱟ, ᱢᱮᱱᱠᱷᱟᱱ ᱢᱤᱫ ᱫᱤᱱ ᱟᱵᱚᱨᱮᱱ ᱜᱤᱫᱟᱹᱨ ᱯᱤᱫᱟᱹᱨ ᱱᱚᱠᱨᱤ ᱪᱟᱹᱠᱨᱤ ᱵᱟᱠᱚ ᱧᱟᱢᱟ, ᱟᱹᱵᱤᱱ ᱞᱟᱹᱭ ᱟᱯᱮ ᱠᱟᱱᱟ᱾ ᱟᱵᱚᱣᱟᱜ ᱵᱩᱨᱩ ᱠᱚ ᱠᱚ ᱛᱤᱭᱟᱹᱜ ᱩᱛᱟᱹᱨ ᱵᱚᱱᱟ, ᱚᱛ ᱦᱟᱥᱟ ᱥᱟᱱᱟᱢ ᱠᱚ ᱨᱮᱡ ᱪᱟᱵᱟ ᱩᱛᱟᱹᱨ ᱵᱚᱱᱟ, ᱚᱠᱟ ᱛᱮᱵᱚ ᱪᱟᱞᱟᱜᱼᱟ ᱢᱟᱥᱮ ᱞᱟᱹᱭ ᱯᱮ? ᱱᱚᱣᱟ ᱨᱮ ᱞᱟᱹᱲᱦᱟᱹᱭ ᱫᱚᱨᱠᱟᱨ ᱥᱮ ᱵᱟᱝ? ᱞᱟᱹᱲᱦᱟᱹᱭ ᱫᱚᱨᱠᱟᱨ ᱥᱮ? ᱩᱱᱠᱩ ᱫᱚ ᱵᱟᱠᱚ ᱞᱟᱹᱲᱦᱟᱹᱭᱟ᱾ ᱩᱱᱠᱩ ᱫᱚ ᱥᱟᱱᱟᱢ ᱜᱮ ᱢᱟᱱᱮ ᱯᱮᱲᱟ᱾ ᱩᱱᱠᱩ ᱫᱚ ᱱᱚᱣᱟ ᱠᱮᱴᱮᱡ ᱠᱟᱛᱷᱟ ᱵᱟᱠᱚ ᱨᱚᱲ ᱫᱟᱲᱮᱭᱟᱜᱼᱟ᱾ ᱚᱱᱟ ᱞᱟᱹᱜᱤᱫ ᱟᱵᱚ ᱵᱟᱠᱚ ᱥᱮᱞᱮᱫ ᱦᱚᱪᱚ ᱟᱠᱟᱫ ᱵᱚᱱᱟ᱾ ᱛᱚ ᱱᱚᱜᱼᱚ ᱱᱚᱣᱟ ᱠᱚ ᱞᱟᱹᱲᱦᱟᱹᱭ ᱟᱵᱚ ᱴᱷᱮᱱ ᱫᱚ ᱢᱮᱱᱟᱜᱼᱟ᱾ ᱱᱚᱜᱼᱚᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱞᱟᱹᱲᱦᱟᱹᱭ ᱟᱨ ᱱᱚᱠᱨᱤ ᱨᱮᱭᱟᱜ ᱠᱟᱛᱷᱟ ᱦᱚᱸ ᱵᱤᱡᱚᱭ ᱴᱩᱰᱩᱭ ᱞᱟᱹᱭ ᱠᱮᱫᱟ᱾ ᱟᱫᱚ ᱤᱧ ᱫᱚᱧ ᱞᱟᱹᱭ ᱛᱟᱵᱚᱱᱟ ᱱᱤᱛᱚᱜ ᱫᱚ ᱪᱮᱫ ᱞᱮᱠᱟ ᱞᱟᱦᱟ ᱥᱮᱫ ᱟᱵᱚ ᱠᱟᱹᱢᱤ ᱦᱚᱨᱟ ᱵᱚᱱ ᱵᱟᱲᱦᱟᱣ ᱫᱟᱲᱮᱭᱟᱜᱼᱟ᱾ ᱪᱮᱫᱟᱜ ᱥᱮ ᱡᱟᱦᱟᱸ ᱵᱤᱪᱟᱹᱨ ᱱᱤᱛᱚᱜ ᱟᱵᱚ ᱵᱚᱱ ᱦᱟᱹᱴᱤᱧ ᱠᱟᱱᱟ ᱥᱚᱢᱟᱡᱽ ᱛᱟᱞᱟᱨᱮ, ᱞᱮᱠᱤᱱ ᱥᱚᱢᱟᱡᱽ ᱨᱮᱱ ᱦᱚᱲ ᱱᱤᱛ ᱦᱟᱹᱵᱤᱡ ᱱᱚᱣᱟ ᱠᱚ ᱟᱪᱟᱨ ᱵᱤᱪᱟᱹᱨ ᱞᱟᱹᱜᱤᱫ ᱢᱟᱱᱮ ᱵᱚᱦᱚᱜ ᱛᱟᱭ ᱵᱟᱭ ᱠᱟᱹᱢᱤ ᱛᱟᱠᱚᱣᱟ᱾ ᱱᱚᱣᱟ ᱵᱤᱪᱟᱹᱨ ᱞᱟᱹᱜᱤᱫ ᱟᱹᱫᱤᱵᱟᱹᱥᱤ ᱠᱚ ᱪᱟᱵᱟᱜ ᱠᱟᱱᱟ ᱱᱚᱣᱟ ᱫᱤᱥᱚᱢ ᱠᱷᱚᱱ, ᱱᱚᱣᱟ ᱞᱟᱹᱜᱤᱫ ᱪᱤᱱᱛᱟᱹ ᱵᱷᱟᱵᱽᱱᱟ ᱩᱱᱠᱩ ᱴᱷᱮᱱ ᱵᱟᱹᱱᱩᱜᱼᱟ᱾ ᱞᱟᱹᱭ ᱨᱮᱦᱚᱸ ᱵᱟᱭ ᱯᱟᱹᱛᱭᱟᱹᱜᱼᱟ, ᱢᱮᱱᱟ ᱱᱚᱜᱼᱚᱭ ᱪᱮᱫ ᱡᱤᱣᱮᱫ ᱜᱮ, ᱞᱮᱠᱤᱱ ᱡᱤᱣᱮᱫ ᱛᱟᱦᱮᱸ ᱠᱟᱛᱮ ᱟᱢ ᱪᱮᱫ ᱮᱢ ᱪᱤᱠᱟᱹᱭᱟ? ᱮᱴᱟᱜ ᱥᱚᱢᱟᱡᱽ ᱞᱮᱠᱟ ᱢᱮᱱᱟᱜ ᱢᱮᱭᱟ᱾ ᱵᱟᱹᱱᱩᱜ ᱢᱮᱭᱟ᱾ ᱮᱴᱟᱜ ᱥᱚᱢᱟᱡᱽ ᱚᱠᱟᱨᱮ ᱛᱟᱲᱟᱢ ᱠᱮᱫᱟᱭ ᱛᱤᱱᱟᱹᱜ ᱞᱟᱦᱟ, ᱟᱨ ᱟᱵᱚ ᱚᱠᱟᱨᱮ ᱢᱮᱱᱟᱜ ᱵᱚᱱᱟ ᱱᱤᱛ ᱦᱟᱹᱵᱤᱡ, ᱱᱚᱣᱟ ᱫᱚ ᱪᱤᱱᱛᱟᱹ ᱢᱟᱱᱛᱷᱟᱱ ᱦᱩᱭᱩᱜ ᱜᱮᱭᱟ᱾ ᱟᱫᱚ ᱚᱱᱟᱛᱮ ᱱᱤᱛᱚᱜ ᱟᱹᱛᱩ ᱟᱹᱛᱩ ᱥᱮᱸᱜᱮᱞ ᱠᱮᱯᱴᱮᱱ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱮᱱᱟᱣ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱠᱟᱨᱡᱚᱠᱚᱨᱛᱟ ᱡᱟᱦᱟᱸ ᱢᱮᱱᱟᱜ ᱠᱚᱣᱟ, ᱱᱩᱠᱩ ᱡᱚᱛᱚ ᱱᱮᱛᱟ ᱠᱟᱱᱟ ᱠᱚ, ᱱᱩᱠᱩ ᱥᱟᱫᱷᱟᱨᱚᱱ ᱦᱚᱲ ᱠᱚ ᱵᱟᱝ ᱠᱟᱱᱟ᱾ ᱡᱚᱛᱚ ᱴᱷᱮᱱ ᱜᱮ ᱥᱟᱞᱠᱷᱟᱱ ᱢᱩᱨᱢᱩᱣᱟᱜ ᱵᱤᱪᱟᱹᱨ ᱢᱮᱱᱟᱜᱼᱟ᱾ ᱟᱨ ᱱᱩᱠᱩ ᱟᱹᱛᱩ ᱴᱚᱞᱟ ᱨᱮᱱᱟᱜ ᱵᱤᱪᱟᱹᱨ ᱠᱚ ᱦᱟᱹᱴᱤᱧ ᱠᱟᱱᱟ᱾ ᱞᱮᱠᱤᱱ ᱛᱮᱡᱤ ᱛᱮ ᱚᱱᱟ ᱵᱤᱪᱟᱹᱨ ᱪᱮᱫ ᱞᱮᱠᱟᱛᱮ ᱦᱟᱹᱴᱤᱧᱚᱜᱼᱟ, ᱚᱱᱟᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱛᱩ ᱟᱹᱛᱩ ᱫᱚ ᱥᱮᱸᱜᱮᱞ ᱠᱮᱯᱴᱮᱱ ᱜᱮ ᱦᱩᱭ ᱮᱱ ᱠᱟᱱᱟ᱾ ᱡᱮᱞᱮᱠᱟ ᱯᱷᱩᱴᱵᱚᱞ ᱠᱷᱮᱞᱟᱲᱤ ᱨᱮ 11ᱴᱟ ᱯᱞᱮᱭᱟᱨ ᱠᱚ ᱛᱟᱦᱮᱸ ᱠᱟᱱᱟ, ᱢᱤᱫᱴᱮᱱ ᱠᱮᱯᱴᱮᱱ ᱮ ᱛᱟᱦᱮᱸ ᱠᱟᱱᱟ, ᱛᱟᱦᱮᱸ ᱠᱟᱱᱟ ᱥᱮ ᱵᱟᱝ? ᱠᱨᱤᱠᱮᱴ ᱨᱮᱦᱚᱸ ᱚᱱᱠᱟ ᱜᱮᱠᱚ ᱛᱟᱦᱮᱸ ᱠᱟᱱᱟ᱾ ᱟᱫᱚ ᱚᱱᱟᱜᱮ ᱢᱮᱱᱫᱟᱭ, ᱟᱹᱛᱩ ᱟᱹᱛᱩ ᱫᱚ ᱥᱮᱸᱜᱮᱞ ᱠᱮᱯᱴᱮᱱ ᱵᱚᱱ ᱵᱮᱱᱟᱜᱼᱟ ᱟᱨ ᱵᱮᱱᱟᱣ ᱠᱟᱛᱮ 10ᱴᱟ ᱦᱚᱲ ᱵᱚᱱ ᱡᱚᱴᱟᱣ ᱠᱚᱣᱟ᱾ ᱯᱨᱚᱛᱮᱠ ᱦᱚᱲ 10ᱴᱟ ᱠᱟᱛᱮ ᱵᱚᱱ ᱡᱚᱴᱟᱣ ᱠᱚᱣᱟ᱾ ᱟᱨ ᱡᱟᱦᱟᱸᱭ ᱜᱮ ᱟᱢ 10ᱴᱟ ᱮᱢ ᱡᱚᱴᱟᱣ ᱠᱮᱫ ᱠᱚᱣᱟ, ᱡᱩᱢᱤᱫ ᱵᱟᱠᱷᱮᱬ ᱚᱸᱰᱮ ᱜᱮ ᱥᱩᱨᱩᱭ ᱢᱮ, ᱮᱛᱣᱟᱨ ᱠᱮ ᱮᱛᱣᱟᱨ, ᱥᱤᱸᱜᱮ ᱢᱟᱦᱟ ᱦᱤᱞᱳᱜ᱾ ᱟᱨ ᱡᱩᱢᱤᱫ ᱵᱟᱠᱷᱮᱬ ᱨᱮᱭᱟᱜ ᱫᱚ ᱱᱚᱜᱼᱚᱭ ᱱᱤᱛ ᱵᱚᱱ ᱵᱟᱠᱷᱮᱬ ᱠᱮᱫᱟ, ᱚᱱᱟ ᱵᱟᱠᱷᱮᱬ ᱜᱮ ᱵᱟᱠᱷᱮᱬ ᱨᱮᱭᱟᱜ ᱠᱟᱱᱟ᱾ ᱟᱨ ᱥᱟᱶ ᱥᱟᱶᱛᱮ ᱫᱤᱥᱚᱢ ᱫᱩᱱᱤᱭᱟᱹ ᱨᱮ ᱪᱮᱫ ᱞᱮᱠᱟ ᱟᱹᱫᱤᱵᱟᱹᱥᱤ ᱠᱚᱣᱟᱜ ᱠᱷᱚᱵᱚᱨ, ᱱᱚᱣᱟ ᱠᱚ ᱞᱟᱹᱯᱟᱹᱭ ᱨᱚᱯᱚᱲ ᱦᱩᱭᱩᱜᱚᱜᱼᱟ᱾ ᱟᱫᱚ ᱱᱚᱣᱟ ᱠᱚᱵᱚᱱ ᱨᱚᱯᱚᱲᱟ ᱢᱮᱱᱠᱷᱟᱱ ᱮᱠᱪᱩᱭᱮᱞᱤ ᱟᱵᱚᱣᱟᱜ ᱪᱮᱱᱮᱞ ᱨᱮ ᱦᱚᱲ ᱠᱚ ᱡᱚᱲᱟᱣ ᱤᱫᱤᱜᱼᱟ ᱠᱚ, ᱟᱵᱚ ᱥᱟᱞᱟᱜ ᱠᱚ ᱜᱟᱛᱮ ᱤᱫᱤᱜᱼᱟ, ᱟᱵᱚᱣᱟᱜ ᱠᱟᱹᱢᱤ ᱦᱚᱨᱟ ᱞᱟᱦᱟ ᱤᱫᱤᱜᱼᱟ, ᱫᱤᱥᱚᱢ ᱨᱮ ᱯᱷᱟᱹᱭᱞᱟᱹᱣ ᱤᱫᱤᱜᱼᱟ᱾ ᱟᱨ ᱱᱚᱣᱟ ᱨᱮ ᱟᱹᱰᱤ ᱵᱮᱥ ᱞᱟᱵᱷ ᱱᱚᱣᱟ ᱨᱮ ᱧᱟᱢᱚᱜᱼᱟ, ᱢᱟᱱᱮ ᱯᱩᱨᱟᱹ ᱫᱤᱥᱚᱢ ᱨᱮᱱ ᱦᱚᱲ ᱵᱚᱱ ᱵᱟᱧᱪᱟᱣ ᱫᱟᱲᱮᱭᱟᱠᱚᱣᱟ᱾ ᱟᱯᱮᱧ ᱞᱟᱹᱭ ᱟᱯᱮ ᱛᱟᱵᱚᱱᱟ, ᱟᱥᱟᱢ ᱨᱮ 2014 ᱨᱮ ᱱᱩᱠᱩ ᱵᱚᱰᱚ ᱟᱨ ᱟᱵᱚ ᱦᱚᱲ ᱛᱟᱞᱟᱨᱮ ᱞᱟᱹᱲᱦᱟᱹᱭ ᱦᱩᱭᱱᱟ᱾ ᱟᱹᱰᱤ ᱜᱟᱱ ᱦᱚᱲ ᱠᱚ ᱜᱚᱡ ᱦᱚᱪᱚᱭᱮᱱᱟ, 100 ᱠᱷᱚᱱ ᱰᱷᱮᱨ᱾ ᱩᱱ ᱥᱚᱢᱚᱭ ᱚᱸᱰᱮ ᱯᱟᱱᱰᱩ ᱢᱩᱨᱢᱩᱭ ᱛᱟᱦᱮᱸ ᱠᱟᱱᱟ ᱟᱥᱟᱢ ᱯᱨᱚᱫᱮᱥ ᱚᱫᱷᱭᱚᱠᱥ, ᱡᱮᱞᱮᱠᱟ ᱡᱷᱟᱲᱠᱷᱚᱸᱰ ᱯᱨᱚᱫᱮᱥ ᱚᱫᱷᱭᱚᱠᱥ ᱤᱧ ᱠᱟᱹᱱᱟᱹᱧ, ᱚᱱᱠᱟᱭ ᱛᱟᱦᱮᱸ ᱠᱟᱱᱟ᱾ ᱩᱱᱤ ᱫᱤᱥᱚᱢ ᱜᱚᱢᱠᱮ ᱥᱟᱞᱠᱷᱟᱱ ᱢᱩᱨᱢᱩ ᱴᱷᱮᱱ ᱯᱷᱳᱱ ᱠᱮᱫᱟ, "ᱜᱚᱢᱠᱮ, ᱵᱚᱰᱚ ᱟᱨ ᱟᱞᱮ ᱛᱟᱞᱟ ᱨᱮ ᱟᱹᱰᱤ ᱞᱟᱹᱲᱦᱟᱹᱭ ᱦᱩᱭᱩᱜ ᱠᱟᱱᱟ, ᱟᱨ ᱫᱚᱢᱮ ᱞᱮ ᱜᱚᱡ ᱜᱚᱯᱚᱡ ᱮᱱᱟ, ᱟᱞᱮ ᱢᱟ 100 ᱠᱷᱚᱱ ᱰᱷᱮᱨ ᱞᱮ ᱜᱚᱡ ᱮᱱᱟ, ᱟᱨᱚ ᱛᱤᱱᱟᱹᱜ ᱪᱚᱝ ᱞᱮ ᱜᱚᱡᱚᱜ, ᱠᱳᱭ ᱴᱷᱤᱠᱟᱹᱱᱟ ᱵᱟᱹᱱᱩᱜᱼᱟ᱾" ᱛᱚ ᱩᱱ ᱥᱚᱢᱚᱭ ᱨᱮ ᱥᱟᱞᱠᱷᱟᱱ ᱢᱩᱨᱢᱩᱭ ᱢᱮᱱ ᱠᱮᱫᱟ, ᱟᱯᱮ ᱵᱟᱧᱪᱟᱣ ᱞᱟᱹᱜᱤᱫ ᱜᱚᱴᱟ ᱫᱤᱥᱚᱢ ᱨᱮᱱ ᱦᱚᱲ ᱠᱚ ᱡᱩᱢᱤᱫᱚᱜᱼᱟ ᱟᱨ ᱟᱯᱮ ᱞᱮ ᱵᱟᱧᱪᱟᱣ ᱯᱮᱭᱟ᱾ ᱟᱫᱚ ᱟᱞᱮ ᱠᱚᱦᱚᱸ ᱥᱟᱞᱠᱷᱟᱱ ᱢᱩᱨᱢᱩᱭ ᱯᱷᱳᱱ ᱟᱫ ᱞᱮᱭᱟ, ᱟᱫᱚ ᱟᱞᱮ ᱞᱮ ᱠᱩᱞᱤᱭᱮ ᱠᱟᱱᱟ, "ᱜᱚᱢᱠᱮ, ᱪᱟᱞᱟᱜ ᱦᱩᱭᱩᱜᱚᱜᱼᱟ ᱚᱸᱰᱮ?" ᱢᱮᱱᱫᱟ, "ᱚᱸᱰᱮ ᱫᱚ ᱪᱟᱞᱟᱜ ᱵᱟᱝ ᱦᱩᱭᱩᱜᱚᱜᱼᱟ, ᱱᱚᱸᱰᱮ ᱠᱷᱚᱱ ᱠᱚ ᱵᱟᱧᱪᱟᱣ ᱯᱮᱭᱟ᱾" ᱟᱫᱚ ᱚᱸᱰᱮ ᱟᱞᱮ ᱞᱟᱹᱭ ᱟᱫ ᱞᱮᱭᱟᱭ ᱠᱤ ᱡᱟᱦᱟᱸ ᱡᱟᱦᱟᱸ ᱜᱮ ᱥᱮᱸᱜᱮᱞ ᱚᱵᱷᱤᱭᱟᱱ ᱨᱮᱱ ᱠᱟᱨᱡᱚᱠᱚᱨᱛᱟ ᱠᱚ ᱢᱮᱱᱟᱜ ᱯᱮ ᱛᱟᱵᱚᱱᱟ, ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱟᱯᱮ ᱥᱩᱨ ᱨᱮ ᱡᱟᱦᱟᱸ ᱨᱳᱰ ᱢᱮᱱᱟᱜᱼᱟ, ᱚᱱᱟ ᱨᱳᱰ ᱨᱮ ᱟᱬᱜᱚᱱ ᱯᱮ᱾ ᱨᱳᱰ ᱨᱮ ᱟᱬᱜᱚᱱ ᱯᱮ, ᱜᱟᱹᱰᱤ ᱜᱷᱚᱲᱟ ᱡᱟᱢ ᱯᱮ, ᱮᱠᱫᱚᱢ ᱮᱥᱮᱫ ᱩᱛᱟᱹᱨ ᱯᱮ᱾ ᱟᱨ ᱮᱥᱮᱫ ᱯᱮ, ᱚᱸᱰᱮ ᱯᱩᱞᱤᱥ ᱯᱨᱚᱥᱟᱥᱚᱱ ᱠᱚ ᱦᱤᱡᱩᱜᱼᱟ, ᱠᱩᱞᱤ ᱯᱮᱭᱟ ᱠᱚ, ᱪᱮᱫ ᱞᱟᱹᱜᱤᱫ ᱜᱟᱹᱰᱤ ᱯᱮ ᱮᱥᱮᱫ ᱟᱠᱟᱫᱼᱟ? ᱩᱱᱨᱮ ᱟᱯᱮ ᱚᱸᱰᱮ ᱞᱟᱹᱭ ᱟᱠᱚ ᱯᱮ, ᱢᱮᱛᱟ ᱟᱠᱚ ᱯᱮ, ᱟᱥᱟᱢ ᱨᱮ ᱟᱞᱮ ᱟᱹᱫᱤᱵᱟᱹᱥᱤ, ᱱᱤᱨᱫᱳᱥ ᱟᱹᱫᱤᱵᱟᱹᱥᱤ ᱠᱚ ᱜᱚᱡ ᱠᱚ ᱛᱟᱞᱮᱭᱟ᱾ ᱡᱩᱫᱤ ᱚᱸᱰᱮ ᱜᱚᱯᱚᱡᱚᱜ ᱦᱩᱭᱩᱜᱚᱜᱼᱟ, ᱟᱹᱫᱤᱵᱟᱹᱥᱤ ᱠᱚ ᱜᱚᱡ ᱠᱚ ᱛᱟᱞᱮᱭᱟ, ᱢᱮᱱᱠᱷᱟᱱ ᱱᱚᱛᱮ ᱦᱚᱸ ᱟᱞᱮ ᱫᱤᱠᱩ ᱠᱚ ᱜᱚᱡ ᱥᱩᱨᱩᱭᱟ᱾ ᱱᱚᱣᱟ ᱠᱟᱛᱷᱟ ᱨᱚᱲ ᱯᱮ᱾ ᱟᱨ ᱥᱟᱹᱨᱤ ᱜᱮ ᱱᱚᱜᱼᱚᱭ ᱯᱩᱨᱟᱹ ᱵᱷᱟᱨᱚᱛ ᱫᱤᱥᱚᱢ ᱨᱮ ᱡᱟᱢ ᱠᱮᱫᱟ, ᱟᱨ ᱡᱟᱢ ᱨᱮ ᱡᱟᱦᱟᱸ ᱛᱤᱱᱟᱹᱜ ᱯᱨᱚᱥᱟᱥᱚᱱ ᱠᱚᱨᱮ ᱱᱚᱣᱟ ᱠᱟᱛᱷᱟ ᱜᱮ ᱞᱟᱹᱭᱟ᱾ ᱟᱞᱮ ᱴᱷᱮᱱ ᱦᱚᱸ ᱮᱥᱯᱤ ᱦᱮᱡ ᱞᱮᱱᱟ, ᱮᱥᱯᱤ ᱱᱚᱣᱟ ᱠᱟᱛᱷᱟ ᱞᱮ ᱞᱟᱹᱭ ᱟᱫᱮᱭᱟ᱾ ᱛᱚ ᱮᱥᱯᱤ ᱢᱮᱱᱫᱟ, "अरे, ये तो बड़ी डेंजर बात बोलता है, हमको क्या करना होगा, बोलो।" ᱟᱫᱚ ᱞᱮ ᱢᱮᱛᱟᱭ ᱠᱟᱱᱟ, ᱟᱢ ᱫᱚ ᱥᱚᱨᱠᱟᱨ ᱱᱚᱰᱮ ᱯᱩᱨᱟᱹ ᱵᱟᱲᱟᱭ ᱯᱮ ᱡᱮ ᱟᱥᱟᱢ ᱨᱮᱭᱟᱜ ᱠᱟᱨᱚᱱ ᱛᱮ ᱱᱚᱛᱮ ᱦᱚᱸ ᱫᱤᱠᱩ ᱜᱚᱡ ᱠᱚ ᱢᱮᱱ ᱮᱫᱟ᱾ ᱛᱚ ᱱᱩᱭ ᱱᱟᱜ ᱮᱢᱟᱭ ᱠᱟᱱᱟ, ᱟᱡ ᱱᱟᱜ ᱮ ᱵᱟᱲᱟᱭ ᱦᱚᱪᱚ ᱠᱚᱣᱟᱭ᱾ ᱛᱚ ᱥᱟᱱᱟᱢ ᱥᱮᱫ ᱠᱷᱚᱱ ᱪᱤᱴᱷᱤ ᱯᱩᱨᱟᱹ ᱥᱮᱴᱮᱨ ᱮᱱᱟ ᱯᱨᱚᱫᱷᱟᱱ ᱢᱚᱱᱛᱨᱤ ᱴᱷᱮᱱ᱾ ᱟᱨ ᱯᱨᱚᱫᱷᱟᱱ ᱢᱚᱱᱛᱨᱤ ᱵᱟᱲᱟᱭ ᱠᱮᱫᱟ ᱡᱮ ᱯᱩᱨᱟᱹ ᱵᱷᱟᱨᱚᱛ ᱫᱤᱥᱚᱢ ᱱᱩᱠᱩ ᱠᱚ ᱡᱟᱢ ᱟᱠᱟᱫᱟ, ᱟᱥᱟᱢ ᱨᱮ ᱟᱹᱫᱤᱵᱟᱹᱥᱤ ᱠᱚ ᱜᱚᱡ ᱠᱚᱣᱟ ᱚᱱᱟᱛᱮ᱾ ᱛᱚ ᱯᱩᱨᱟᱹ ᱛᱟᱭᱚᱢ ᱛᱮᱫᱚ ᱵᱷᱟᱨᱚᱛ ᱥᱚᱨᱠᱟᱨ ᱟᱥᱟᱢ ᱨᱮ ᱯᱩᱨᱟᱹ ᱯᱩᱞᱤᱥ ᱯᱷᱳᱨᱥ ᱮ ᱯᱮᱨᱮᱡ ᱪᱟᱵᱟ ᱠᱮᱫ ᱠᱚᱣᱟ᱾ ᱱᱩᱱᱟᱹᱜ ᱯᱩᱞᱤᱥ ᱯᱷᱳᱨᱥ ᱮ ᱯᱮᱨᱮᱡ ᱠᱮᱫ ᱠᱚᱣᱟ ᱡᱮ ᱞᱟᱹᱲᱦᱟᱹᱭ ᱪᱟᱵᱟᱭᱮᱱᱟ᱾ ᱟᱫᱚ ᱟᱯᱮ ᱵᱩᱡᱷᱟᱹᱣ ᱛᱟᱵᱚᱱ ᱯᱮ, ᱱᱚᱰᱮ ᱠᱷᱚᱱ ᱟᱥᱟᱢ ᱨᱮᱱ ᱦᱚᱲ ᱠᱚ ᱵᱟᱧᱪᱟᱣ ᱠᱮᱫ ᱠᱚᱣᱟ᱾ ᱱᱚᱜᱼᱚ ᱱᱚᱣᱟ ᱠᱚ ᱢᱮᱛᱟᱜᱼᱟ ᱡᱟᱹᱛᱤ ᱫᱩᱞᱟᱹᱲ᱾ ᱟᱫᱚ ᱦᱟᱸᱰᱮ ᱦᱚᱲ ᱱᱚᱰᱮ ᱠᱷᱚᱱ ᱵᱟᱧᱪᱟᱣ ᱮ ᱠᱟᱱᱟ᱾ ᱟᱫᱚ ᱚᱱᱠᱟ ᱡᱩᱫᱤ ᱥᱮᱸᱜᱮᱞ ᱥᱟᱢᱟᱡᱽ ᱨᱮᱢ ᱡᱩᱲᱟᱹᱣ ᱠᱚᱜᱼᱟ, ᱢᱮᱱᱠᱷᱟᱱ ᱫᱚ ᱡᱟᱦᱟᱸ ᱨᱮᱜᱮ ᱟᱢᱟᱜ ᱫᱩᱠ ᱵᱤᱯᱚᱫ ᱦᱩᱭᱩᱜᱚᱜᱼᱟ, ᱯᱩᱨᱟᱹ ᱥᱮᱸᱜᱮᱞ ᱥᱚᱢᱟᱡᱽ ᱟᱢ ᱞᱟᱹᱜᱤᱫ ᱮ ᱛᱤᱸᱜᱩᱱᱟ᱾ ᱚᱱᱟ ᱛᱮᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱦᱚᱲ ᱠᱚᱫᱚ ᱡᱩᱫᱤ ᱡᱟᱦᱟᱸᱭ ᱠᱟᱹᱲ ᱧᱩᱛᱩᱢ ᱛᱮ ᱡᱟᱦᱟᱸᱭ ᱠᱚ ᱰᱟᱸᱰᱚᱢᱮ ᱠᱟᱱᱟ, ᱡᱟᱦᱟᱸᱭ ᱠᱚ ᱥᱟᱥᱚᱱᱮ ᱠᱟᱱᱟ, ᱥᱟᱢᱟᱡᱤᱠ ᱵᱟᱦᱤᱥᱠᱟᱨᱮ ᱠᱟᱱᱟ ᱠᱚ, ᱥᱮᱸᱜᱮᱞ ᱚᱵᱷᱤᱭᱟᱱ ᱨᱮ ᱛᱤᱸᱜᱩᱱᱟ᱾ ᱪᱮᱫᱟᱜ ᱥᱮ ᱥᱮᱸᱜᱮᱞ ᱚᱵᱷᱤᱭᱟᱱ ᱫᱚ ᱥᱚᱢᱟᱡᱽ ᱨᱮᱱ ᱦᱚᱲ ᱵᱟᱭ ᱪᱷᱤᱛᱤᱨ ᱵᱤᱛᱤᱨ ᱦᱚᱪᱚ ᱟᱠᱚᱣᱟ, ᱟᱨ ᱩᱱᱤ ᱜᱮ ᱵᱟᱧᱪᱟᱣ ᱞᱟᱹᱜᱤᱫ ᱢᱮᱱᱟᱭᱟ᱾ ᱟᱫᱚ ᱚᱱᱟ ᱠᱟᱹᱦᱤ ᱛᱮ ᱱᱚᱜᱼᱚᱭ ᱴᱟᱥ ᱤᱧ ᱮᱢ ᱠᱮᱫ ᱛᱟᱵᱚᱱᱟ ᱡᱮ ᱥᱮᱸᱜᱮᱞ ᱠᱮᱯᱴᱮᱱ ᱟᱹᱛᱩ ᱟᱹᱛᱩ ᱨᱮᱠᱚ ᱵᱮᱱᱟᱜᱼᱟ ᱟᱨ 10 ᱴᱟᱠᱟ ᱠᱚ ᱡᱚᱲᱟᱣ ᱠᱚᱣᱟ᱾ ᱡᱩᱫᱤ ᱡᱟᱦᱟᱸᱭ ᱠᱚᱯᱮ ᱡᱚᱲᱟᱣ ᱟᱠᱟᱫ ᱠᱚ ᱛᱟᱵᱚᱱᱟ, ᱢᱮᱱᱠᱷᱟᱱ ᱥᱤᱸᱜᱮ ᱢᱟᱦᱟ ᱮᱛᱣᱟᱨ ᱦᱤᱞᱳᱜ ᱫᱚ ᱡᱩᱢᱤᱫ ᱵᱟᱠᱷᱨᱟ ᱡᱩᱢᱤᱫ ᱛᱟᱵᱚᱱ ᱯᱮ᱾ ᱟᱨ ᱡᱩᱫᱤ ᱵᱟᱝ ᱯᱮ ᱡᱚᱲᱟᱣ ᱟᱠᱟᱫ ᱠᱚ ᱛᱟᱵᱚᱱᱟ, ᱢᱮᱱᱠᱷᱟᱱ ᱱᱚᱰᱮ ᱠᱚ ᱨᱩᱣᱟᱹᱲ ᱠᱟᱛᱮ ᱡᱚᱲᱟᱣ ᱠᱚ ᱛᱟᱵᱚᱱ ᱯᱮ ᱟᱨ ᱱᱚᱣᱟ ᱥᱮᱸᱜᱮᱞ ᱚᱵᱷᱤᱭᱟᱱ ᱨᱮ ᱠᱟᱹᱢᱤ ᱦᱚᱨᱟ ᱞᱟᱦᱟᱭ ᱞᱟᱹᱜᱤᱫ ᱡᱩᱢᱤᱫ ᱵᱟᱠᱷᱨᱟ ᱥᱩᱨᱩᱭ ᱛᱟᱵᱚᱱ ᱯᱮ᱾ ᱪᱮᱫᱟᱜ ᱥᱮ ᱫᱤᱥᱚᱢ ᱜᱚᱢᱠᱮ ᱥᱟᱛᱟᱢ ᱠᱚ ᱟᱥᱣᱟᱥ ᱢᱮᱱᱟᱭᱟ, ᱩᱱᱤ ᱨᱩᱣᱟᱹᱜ ᱠᱟᱱᱟᱭ᱾ ᱟᱨ ᱟᱯᱮᱧ ᱞᱟᱹᱭ ᱟᱯᱮᱭᱟ, ᱩᱱᱤ ᱫᱚ ᱥᱚᱢᱟᱡᱽ ᱞᱟᱹᱜᱤᱫ ᱥᱟᱱᱟᱢᱟᱜ ᱜᱮ ᱛᱮᱭᱟᱜ ᱠᱟᱱᱟ᱾ ᱴᱟᱠᱟ ᱯᱚᱭᱥᱟ, ᱚᱲᱟᱜ ᱫᱩᱣᱟᱹᱨ, ᱢᱟᱱᱮ ᱯᱩᱨᱟᱹ ᱥᱚᱢᱟᱡᱽ ᱞᱟᱹᱜᱤᱫ ᱜᱚᱴᱟᱣ ᱠᱟᱫᱟᱭ᱾ ᱩᱱᱤ ᱴᱟᱠᱟ ᱯᱚᱭᱥᱟ ᱦᱚᱸ ᱵᱟᱹᱱᱩᱜᱼᱟ᱾ ᱥᱮᱸᱜᱮᱞ ᱚᱵᱷᱤᱭᱟᱱ ᱠᱟᱨᱡᱚᱠᱚᱨᱛᱟ ᱠᱚᱠᱚ ᱵᱟᱲᱟᱭᱟ, ᱨᱩᱣᱟᱹᱭᱮᱱ ᱨᱮ ᱟᱞᱮ ᱞᱮ ᱪᱟᱸᱫᱟ ᱠᱮᱫᱟ ᱟᱨ ᱪᱟᱸᱫᱟ ᱠᱟᱛᱮ ᱞᱮ ᱵᱮᱥ ᱮᱱᱟ᱾ ᱛᱚᱵᱮ ᱛᱟᱭ ᱱᱤᱛᱚᱜ ᱡᱤᱣᱮᱫ ᱢᱮᱱᱟᱭᱟ᱾ ᱟᱫᱚ ᱵᱮᱥ ᱨᱩᱣᱟᱹᱲ ᱮᱱᱟᱭ, ᱚᱸᱰᱮ ᱩᱱᱤ ᱦᱤᱨᱤ ᱞᱮ ᱪᱟᱞᱟᱣ ᱮᱱᱟ᱾ ᱦᱤᱨᱤ ᱞᱮ ᱪᱟᱞᱟᱣ ᱮᱱᱟ, ᱵᱤᱡᱚᱭ ᱴᱩᱰᱩ ᱦᱚᱸᱭ ᱛᱟᱦᱮᱸ ᱠᱟᱱᱟ, ᱨᱟᱢᱠᱩᱢᱟᱨ ᱢᱩᱨᱢᱩᱭ ᱛᱟᱦᱮᱸ ᱠᱟᱱᱟ, ᱞᱚᱞᱤᱛᱟ ᱥᱚᱨᱮᱱᱮ ᱛᱟᱦᱮᱸ ᱠᱟᱱᱟ᱾ ᱟᱞᱮ ᱠᱚᱞᱮ ᱪᱟᱞᱟᱣ ᱮᱱᱟ, ᱪᱟᱞᱟᱣ ᱠᱟᱛᱮ ᱞᱮ ᱜᱟᱯᱟᱞ ᱢᱟᱨᱟᱣ ᱮᱱᱟ, ᱩᱱᱤ ᱴᱷᱮᱱ, ᱜᱚᱢᱠᱮ ᱴᱷᱤᱠ ᱵᱟᱲᱟ ᱜᱮᱭᱟᱢ ᱛᱚ? ᱟᱫᱚ ᱥᱟᱱᱟᱢ ᱞᱮ ᱞᱟᱹᱯᱟᱹᱭ ᱯᱩᱨᱟᱹᱣ ᱮᱱᱟ᱾ ᱞᱟᱹᱯᱟᱹᱭ ᱛᱟᱭᱚᱢ ᱠᱟᱹᱢᱤ ᱦᱚᱨᱟ ᱠᱚ ᱠᱩᱞᱤ ᱠᱮᱫᱮᱭᱟ, ᱪᱮᱫ ᱠᱚ ᱱᱤᱛᱚᱜ ᱫᱚ ᱠᱟᱹᱢᱤ ᱨᱮᱭᱟᱜ ᱯᱨᱚᱜᱨᱮᱥ ᱦᱩᱭᱩᱜ ᱠᱟᱱᱟ ᱥᱮ ᱵᱟᱝ? ᱟᱫᱚ ᱡᱚᱛᱚ ᱦᱚᱲᱟᱜ ᱪᱤᱱᱛᱟᱹ ᱚᱸᱰᱮ ᱜᱮ ᱞᱟᱜᱟᱣ ᱠᱟᱱ ᱛᱟᱦᱮᱱᱟ, ᱥᱟᱞᱠᱷᱟᱱ ᱢᱩᱨᱢᱩ ᱦᱚᱛᱮᱡ ᱛᱮ ᱵᱮᱥᱚᱜ ᱠᱟᱱᱟᱭ ᱥᱮ ᱵᱟᱭ ᱵᱮᱥᱚᱜ ᱠᱟᱱᱟ, ᱚᱱᱟᱛᱮ ᱱᱚᱛᱮ ᱫᱚ ᱠᱟᱹᱢᱤ ᱦᱚᱨᱟ ᱩᱱᱟᱹᱜ ᱵᱟᱝ ᱦᱩᱭ ᱠᱟᱱ ᱛᱟᱦᱮᱱᱟ᱾ ᱟᱫᱚ ᱚᱱᱟ ᱜᱮᱞᱮ ᱞᱟᱹᱭ ᱟᱫᱮᱭᱟ, ᱜᱚᱢᱠᱮ, ᱱᱤᱛᱚᱜ ᱫᱚ ᱠᱟᱹᱢᱤ ᱦᱚᱨᱟ ᱫᱚ ᱩᱱᱟᱹᱜ ᱵᱟᱝ ᱦᱩᱭ ᱠᱟᱱᱟ, ᱟᱢᱟᱜ ᱪᱤᱱᱛᱟᱹ ᱨᱮᱜᱮ ᱡᱚᱛᱚ ᱞᱮ ᱛᱟᱦᱮᱸ ᱞᱮᱱᱟ᱾ ᱟᱫᱚᱭ ᱢᱮᱱᱫᱟ, ᱡᱩᱫᱤ ᱥᱚᱢᱟᱡᱽ ᱨᱮ ᱵᱟᱯᱮ ᱠᱟᱹᱢᱤ ᱫᱟᱲᱮᱭᱟᱜᱼᱟ, ᱤᱧᱟᱹᱜ ᱥᱟᱸᱫᱮᱥ ᱵᱟᱯᱮ ᱦᱟᱹᱴᱤᱧ ᱫᱟᱲᱮᱭᱟᱜᱼᱟ, ᱢᱮᱱᱠᱷᱟᱱ ᱪᱮᱫᱟᱜ ᱤᱧ ᱫᱚ ᱛᱚᱵᱮ ᱯᱮ ᱵᱟᱧᱪᱟᱣ ᱤᱧᱟ? ᱦᱳᱭ ᱪᱚ, ᱤᱧ ᱥᱚᱢᱟᱡᱽ ᱵᱟᱝ ᱵᱟᱧᱪᱟᱜ ᱛᱟᱵᱚᱱ ᱠᱷᱟᱱ ᱤᱧ ᱡᱤᱣᱮᱫ ᱛᱮ ᱪᱮᱫ ᱤᱧ ᱪᱤᱠᱟᱹᱭᱟ? ᱟᱫᱚ ᱱᱚᱜᱼᱚ ᱱᱚᱝᱠᱟ ᱢᱮᱱ ᱠᱟᱛᱷᱟ᱾ ᱟᱫᱚ ᱚᱱᱟᱛᱮ ᱟᱯᱮᱧ ᱞᱟᱹᱭ ᱟᱯᱮ ᱠᱟᱱ ᱛᱟᱵᱚᱱᱟ, ᱡᱟᱦᱟᱸ ᱛᱤᱱᱟᱹᱜ ᱜᱮ ᱦᱮᱱᱟᱜ ᱯᱮ ᱥᱮᱸᱜᱮᱞ ᱥᱟᱢᱟᱝ, ᱥᱮᱸᱜᱮᱞ ᱥᱮᱱᱟ ᱞᱮᱠᱟ ᱛᱤᱸᱜᱩᱱ ᱛᱟᱵᱚᱱ ᱯᱮ, ᱟᱨ ᱟᱹᱛᱩ ᱟᱹᱛᱩ ᱨᱮ ᱡᱩᱢᱤᱫ ᱫᱟᱲᱮ ᱠᱚ ᱵᱮᱱᱟᱣ ᱨᱟᱠᱟᱵᱟ, ᱟᱨ ᱫᱤᱥᱚᱢ ᱵᱚᱱ ᱵᱟᱧᱪᱟᱣᱟ᱾ ᱟᱫᱚ ᱱᱤᱱᱟᱹᱜ ᱞᱟᱹᱭ ᱠᱟᱛᱮ ᱜᱮ ᱱᱚᱰᱮ ᱤᱧ ᱠᱟᱛᱷᱟᱧ ᱢᱩᱪᱟᱹᱫᱟ᱾ ᱟᱨ ᱡᱚᱛᱚ ᱠᱚ ᱡᱚᱦᱟᱨ᱾